ᱟᱵᱚ ᱥᱮᱫ ᱠᱷᱚᱱ ᱵᱤᱪᱟᱹᱨ ᱨᱮᱭᱟᱜ ᱫᱚ ᱵᱟᱹᱱᱩᱜᱼᱟ, ᱚᱞ ᱠᱟᱛᱮ ᱮᱢ ᱨᱮᱭᱟᱜ ᱫᱚᱨᱠᱟᱨ ᱠᱟᱱᱟ᱾ ᱚᱱᱟ ᱫᱚ ᱱᱚᱣᱟ ᱡᱮ ᱟᱹᱫᱤᱵᱟᱹᱥᱤ ᱥᱟᱱᱛᱟᱞ ᱥᱚᱢᱟᱡᱽ ᱨᱮ ᱢᱟᱹᱡᱷᱤ ᱯᱟᱨᱜᱟᱱᱟ ᱵᱮᱵᱚᱥᱛᱷᱟ, ᱥᱚᱥᱟᱥᱚᱱ ᱵᱮᱵᱚᱥᱛᱷᱟ, ᱱᱚᱣᱟ ᱫᱚ ᱚᱞᱳᱠᱛᱟᱱᱛᱨᱤᱠ ᱠᱟᱱᱟ ᱟᱨ ᱚᱥᱟᱝᱵᱤᱫᱷᱟᱱᱤᱠ ᱠᱟᱱᱟ᱾ ᱚᱱᱟᱛᱮ ᱱᱚᱣᱟ ᱨᱮ ᱥᱩᱫᱷᱟᱹᱨ ᱦᱳᱱᱟ ᱪᱟᱦᱤᱭᱮ᱾ ᱚᱞᱳᱠᱛᱟᱱᱛᱨᱤᱠ ᱢᱟᱢ ᱵᱩᱡᱷᱟᱹᱣᱮᱫ ᱜᱮᱭᱟ, ᱱᱩᱠᱩ ᱵᱚᱝᱥᱚ ᱯᱚᱨᱚᱢᱯᱚᱨᱟ ᱠᱚ ᱵᱮᱱᱟᱜ ᱠᱟᱱᱟ᱾ ᱟᱫᱚ ᱵᱷᱟᱨᱚᱛ ᱫᱤᱥᱚᱢ ᱫᱚ ᱞᱳᱠᱛᱟᱱᱛᱨᱤᱠ ᱫᱤᱥᱚᱢ ᱠᱟᱱᱟ, ᱨᱟᱡᱽᱛᱟᱱᱛᱨᱤᱠ ᱵᱟᱝ ᱠᱟᱱᱟ᱾ ᱚᱠᱚᱭ ᱵᱮᱵᱚᱥᱛᱷᱟ ᱦᱚᱸ ᱨᱟᱡᱽᱛᱟᱱᱛᱨᱤᱠ ᱫᱚ ᱵᱟᱭ ᱪᱟᱞᱟᱣ ᱫᱟᱲᱮᱭᱟᱜᱼᱟ᱾ ᱟᱫᱚ ᱢᱟᱹᱡᱷᱤ ᱯᱟᱨᱜᱟᱱᱟ ᱠᱚᱦᱚᱸ ᱟᱹᱛᱩ ᱟᱹᱛᱩ ᱨᱮ ᱡᱮᱛᱮ ᱦᱚᱲ ᱢᱮᱥᱟ ᱠᱟᱛᱮ ᱥᱟᱞᱟ ᱠᱚ ᱫᱚᱨᱠᱟᱨ, ᱵᱟᱪᱷᱟᱣ ᱠᱚ ᱫᱚᱨᱠᱟᱨ᱾ ᱫᱚᱥᱟᱨ, ᱱᱚᱣᱟ ᱚᱥᱟᱝᱵᱤᱫᱷᱟᱱᱤᱠ ᱠᱟᱱᱟ, ᱠᱟᱨᱚᱱ ᱱᱩᱠᱩ ᱫᱚ ᱥᱚᱝᱵᱤᱫᱷᱟᱱ ᱠᱟᱹᱱᱩᱱ ᱵᱟᱠᱚ ᱵᱟᱛᱟᱣᱟ᱾ ᱟᱨ ᱵᱤᱱᱟ ᱚᱛᱷᱚᱨᱤᱴᱤ ᱜᱮ ᱰᱟᱸᱰᱚᱢ ᱵᱟᱨᱚᱱ ᱰᱟᱹᱱ ᱯᱟᱱᱛᱮ ᱠᱟᱹᱢᱤ ᱠᱚᱠᱚ ᱠᱟᱹᱢᱤ ᱠᱟᱱᱟ᱾ ᱢᱟ ᱟᱹᱵᱤᱱ ᱦᱚᱸ ᱛᱮᱦᱮᱧ ᱵᱤᱱ ᱠᱟᱱᱟ, ᱱᱚᱣᱟ ᱨᱮ ᱜᱚᱲᱚ ᱵᱤᱱ, ᱟᱯᱮ ᱜᱚᱲᱚ ᱞᱟᱹᱜᱤᱫ ᱟᱹᱰᱤ ᱨᱚᱠᱚᱢ ᱜᱚᱲᱚ ᱢᱮᱱᱟᱜᱼᱟ᱾ ᱟᱨ ᱯᱩᱭᱥᱟᱹ ᱛᱮᱦᱚᱸ ᱵᱤᱱ ᱫᱟᱲᱮᱭᱟᱜᱼᱟ, ᱢᱚᱱᱚ ᱜᱚᱲᱚ ᱦᱚᱸᱵᱤᱱ ᱮᱢ ᱫᱟᱲᱮᱭᱟᱜᱼᱟ᱾ ᱦᱚᱲ ᱦᱚᱸ ᱡᱚᱴᱟᱣ ᱠᱟᱛᱮ ᱟᱞᱮ ᱥᱟᱞᱟᱜ ᱡᱟᱦᱟᱸ ᱠᱚᱨᱮ ᱢᱤᱪᱷᱤᱞ ᱠᱚ ᱦᱩᱭᱩᱜᱼᱟ, ᱛᱟᱨ ᱢᱟᱱᱮ ᱫᱚᱞ ᱫᱷᱟᱨᱚᱱᱟ ᱠᱚ ᱦᱩᱭᱩᱜᱼᱟ, ᱚᱱᱟ ᱠᱚᱨᱮ ᱦᱚᱲ ᱦᱚᱸᱯᱮ ᱵᱷᱮᱡᱟ ᱫᱟᱲᱮᱭᱟᱜᱼᱟ᱾ ᱪᱟᱞᱟᱣ ᱵᱚᱱ, ᱱᱚᱣᱟ ᱫᱚ ᱟᱵᱚ ᱞᱟᱹᱜᱤᱫ ᱦᱩᱭᱩᱜ ᱠᱟᱱᱟ, ᱟᱞᱮ ᱜᱮ ᱥᱮ ᱵᱟᱞᱮ ᱪᱟᱞᱟᱣ ᱫᱟᱲᱮᱭᱟᱜᱼᱟ, ᱪᱮᱫ ᱦᱚᱲ ᱚᱸᱰᱮ ᱮᱱᱠᱷᱟᱱ ᱟᱯᱮᱧ ᱵᱷᱮᱡᱟ ᱠᱚᱣᱟ, ᱫᱮᱞᱟ ᱵᱚᱱ ᱛᱮᱦᱮᱧ ᱫᱚ ᱟᱹᱫᱤᱵᱟᱹᱥᱤ ᱥᱮᱸᱜᱮᱞ ᱚᱵᱷᱤᱡᱟᱱ, ᱥᱟᱞᱠᱷᱟᱱ ᱢᱩᱨᱢᱩ ᱰᱟᱠᱨᱟᱭ ᱮᱢ ᱟᱠᱟᱫᱼᱟ, ᱱᱚᱣᱟ ᱞᱟᱹᱜᱤᱫ ᱛᱮ ᱫᱮᱞᱟ ᱵᱚᱱ ᱪᱟᱞᱟᱜ᱾ ᱱᱚᱣᱟ ᱠᱚᱯᱮ ᱠᱟᱹᱢᱤ ᱫᱟᱲᱮᱭᱟᱜᱼᱟ ᱵᱟᱝ? ᱜᱚᱢᱠᱮ, ᱴᱷᱤᱠ ᱠᱟᱛᱷᱟ ᱜᱮ᱾ ᱟᱫᱚ ᱡᱟᱦᱟᱸ ᱦᱟᱥᱟ ᱵᱤᱥᱚᱭ ᱤᱧ ᱞᱟᱹᱭᱟᱫ ᱯᱮᱭᱟ, ᱩᱱᱤ ᱨᱮᱵᱮᱱ ᱮᱱᱟ᱾ ᱮᱸᱰᱮ ᱠᱷᱚᱱ ᱛᱮ ᱫᱷᱚᱨᱚᱢ ᱢᱮᱛᱟᱭ ᱠᱟᱹᱱᱟᱹᱧ, ᱠᱩᱞᱤᱭᱮᱫ ᱢᱮᱭᱟᱹᱧ, ᱟᱢ ᱚᱠᱟ ᱫᱷᱚᱨᱚᱢ ᱨᱤᱱᱤᱡ ᱦᱚᱲ ᱠᱟᱱᱟᱢ, ᱢᱟᱥᱮ ᱞᱟᱹᱭ ᱢᱮ, ᱟᱢ ᱚᱠᱟ ᱫᱷᱚᱨᱚᱢ ᱛᱮ ᱛᱮᱦᱮᱧᱮᱢ ᱵᱚᱸᱜᱟ ᱵᱩᱨᱩᱜ ᱠᱟᱱᱟ? ᱟᱫᱚ ᱩᱭᱦᱟᱹᱨ ᱵᱟᱲᱟ ᱠᱮᱜᱼᱟ, ᱪᱮᱫ ᱤᱧ ᱢᱮᱱᱟ, ᱱᱩᱭ ᱢᱟ ᱟᱹᱰᱤ ᱤᱢᱯᱚᱨᱴᱟᱱᱴ ᱠᱟᱛᱷᱟ ᱠᱚᱜᱮ ᱠᱩᱞᱤᱭᱤᱧ ᱠᱟᱱ ᱫᱚᱭ᱾ ᱛᱚ ᱡᱟᱦᱟᱸ 1 ᱢᱤᱱᱤᱴ ᱜᱟᱱ ᱱᱤᱨᱚᱵ ᱮ ᱛᱟᱦᱮᱸᱫ, ᱟᱫᱚ ᱢᱮᱱ ᱠᱮᱜᱼᱟ ᱥᱟᱨᱱᱟ ᱫᱷᱚᱨᱚᱢ᱾ ᱮᱱᱠᱷᱟᱱ ᱥᱟᱨᱱᱟ ᱫᱷᱚᱨᱚᱢ ᱡᱩᱫᱤ ᱵᱚ ᱵᱚᱸᱜᱟᱭᱮᱫ, ᱟᱢ ᱫᱚ ᱪᱤᱞᱤ ᱨᱮ ᱢᱮᱱᱟᱢᱟ ᱱᱤᱛᱚᱜ? ᱱᱤᱛᱚᱜ ᱢᱟ ᱦᱤᱱᱫᱩ ᱨᱮᱜᱮ ᱢᱮᱱᱟᱢᱟ᱾ ᱱᱤᱛ ᱫᱷᱟᱹᱨᱤᱡ ᱮᱢ ᱩᱭᱦᱟᱹᱨ ᱟᱠᱟᱫᱼᱟ ᱪᱮᱫ ᱨᱮ ᱢᱮᱱᱟᱢᱟ ᱢᱮᱱᱛᱮ? ᱢᱮᱛᱟᱭ ᱠᱟᱱᱟ, ᱟᱢᱟᱜ ᱠᱟᱥᱴ ᱥᱟᱨᱴᱤᱯᱷᱤᱠᱮᱴ ᱠᱚ ᱧᱮᱞ ᱢᱮ ᱪᱮᱫ ᱚᱞ ᱟᱠᱟᱱᱟ, ᱦᱤᱱᱫᱩ ᱜᱮ᱾ ᱮᱱᱠᱷᱟᱱ ᱟᱢ ᱢᱟ ᱦᱤᱱᱫᱩ ᱨᱮᱜᱮ ᱢᱮᱱᱟᱢᱟ᱾ ᱚᱸᱰᱮ ᱠᱷᱚᱱᱟᱜ ᱵᱟᱧᱪᱟᱣ ᱞᱟᱹᱜᱤᱫ ᱛᱮ ᱠᱷᱟᱱ ᱛᱮᱦᱮᱧ ᱟᱯᱮ ᱞᱮᱠᱟᱱ ᱥᱤᱠᱠᱷᱤᱛ ᱢᱟᱥᱴᱚᱨ ᱠᱚ ᱦᱚᱲ ᱵᱩᱡᱷᱟᱹᱣ ᱟᱠᱚ ᱨᱮᱭᱟᱜ ᱠᱟᱛᱷᱟ, ᱟᱵᱚᱣᱟᱜ ᱫᱷᱚᱨᱚᱢ ᱫᱚ ᱱᱤᱛ ᱯᱚᱨᱡᱚᱱᱛᱚ ᱨᱟᱡᱽ ᱥᱚᱨᱠᱟᱨ ᱵᱟᱝ ᱵᱷᱟᱨᱚᱛ ᱥᱚᱨᱠᱟᱨ ᱟᱵᱚ ᱫᱚ ᱵᱟᱭ ᱮᱢ ᱟᱠᱟᱣᱟᱫ ᱵᱚᱱᱟ᱾ ᱢᱟᱱᱚᱛ ᱜᱮ ᱛᱟᱵᱚ ᱵᱟᱹᱱᱩᱜᱼᱟ᱾ ᱪᱷᱚᱴᱤ ᱫᱷᱚᱨᱚᱢ ᱢᱟᱱᱚᱛ ᱢᱮᱱᱟᱜᱼᱟ, ᱪᱷᱚᱴᱤ ᱫᱷᱚᱨᱚᱢ ᱨᱮᱭᱟᱜ ᱠᱳᱰ ᱢᱮᱱᱟᱜᱼᱟ᱾ ᱨᱮᱜᱮ ᱟᱵᱚ ᱟᱹᱫᱤᱵᱟᱹᱥᱤ ᱠᱚᱫᱚ ᱵᱚ ᱫᱟᱹᱲ ᱵᱚᱞᱚᱱᱟ ᱱᱟᱦᱟᱜ, ᱡᱩᱫᱤ ᱟᱵᱚ ᱫᱷᱚᱨᱚᱢ ᱠᱳᱰ ᱵᱟᱵᱚ ᱧᱟᱢᱟ᱾ ᱱᱚᱣᱟ ᱫᱷᱚᱨᱚᱢ ᱠᱳᱰ ᱧᱟᱢ ᱞᱟᱹᱜᱤᱫ ᱛᱮ ᱠᱷᱟᱱ ᱟᱵᱚ ᱪᱮᱫ ᱡᱩᱢᱤᱫᱚᱜ ᱫᱚᱨᱠᱟᱨ? ᱵᱟᱵᱚ ᱡᱩᱢᱤᱫᱚᱜ ᱠᱷᱟᱱ ᱧᱟᱢ ᱟᱵᱚ ᱪᱮᱫ? ᱛᱮᱬᱩ ᱱᱚᱣᱟ ᱠᱚᱦᱚᱸ ᱟᱯᱮ ᱯᱨᱚᱪᱟᱨ ᱯᱨᱚᱥᱟᱨ ᱯᱮ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱱᱚᱣᱟ ᱦᱚᱸᱭ ᱢᱮᱱᱮᱜᱼᱟ, ᱫᱷᱚᱨᱚᱢ ᱵᱟᱵᱚ ᱧᱟᱢ ᱠᱷᱟᱱ ᱵᱚ ᱟᱫᱚᱜ, ᱡᱚᱛᱚ ᱵᱚ ᱟᱫ ᱪᱟᱵᱟᱜᱼᱟ᱾ ᱟᱨ ᱱᱚᱣᱟ ᱞᱟᱹᱜᱤᱫ ᱛᱮᱫᱚ ᱚᱠᱚᱭ ᱦᱚᱸ ᱵᱟᱠᱚ ᱪᱷᱩᱴᱟᱹᱣ ᱠᱟᱱᱟ᱾ ᱛᱮᱦᱮᱧ ᱟᱹᱛᱩ ᱟᱹᱛᱩ ᱢᱟᱹᱡᱷᱤ ᱵᱮᱵᱚᱥᱛᱷᱟᱧ ᱢᱮᱛᱟᱢ ᱠᱟᱱᱟ, ᱟᱥᱮᱠᱟᱧ ᱢᱮᱛᱟᱢ ᱠᱟᱱᱟ, ᱢᱟᱹᱡᱷᱤ ᱯᱟᱨᱜᱟᱱᱟ ᱢᱚᱦᱚᱞᱤᱧ ᱢᱮᱛᱟᱢ ᱠᱟᱱᱟ, ᱚᱠᱚᱭ ᱦᱚᱸ ᱵᱟᱠᱚ ᱪᱤᱱᱛᱟᱹᱭᱮᱫᱼᱟ ᱡᱮ ᱵᱷᱟᱥᱟ ᱵᱟᱧᱪᱟᱜ ᱢᱟ, ᱫᱷᱚᱨᱚᱢ ᱵᱟᱧᱪᱟᱜ ᱢᱟ᱾ ᱮᱠᱢᱟᱛᱨᱚ ᱥᱟᱛᱴᱤ ᱨᱟᱡᱽᱡᱚ ᱨᱮ ᱠᱟᱹᱢᱤ ᱠᱟᱱᱟᱭ ᱜᱚᱢᱠᱮ ᱥᱟᱞᱠᱷᱟᱱ ᱢᱩᱨᱢᱩ ᱛᱟᱹᱠᱤᱱᱟᱜ ᱟᱹᱭᱩᱨ ᱛᱮ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱛᱮ᱾ ᱮᱱᱠᱷᱟᱱ ᱱᱚᱣᱟ ᱠᱚ ᱠᱟᱹᱢᱤ ᱥᱟᱠᱥᱮᱥ ᱞᱟᱹᱜᱤᱫ ᱛᱮ ᱠᱷᱟᱱ ᱟᱯᱮ ᱠᱚᱣᱟᱜ ᱜᱚᱲᱚ ᱫᱚᱨᱠᱟᱨ᱾ ᱟᱫᱚ ᱢᱮᱱᱟ ᱜᱚᱢᱠᱮ ᱵᱟᱝ, ᱜᱚᱲᱚ ᱫᱚ ᱱᱤᱦᱟᱹᱛ ᱜᱮ ᱮᱢᱚᱜ ᱫᱚᱨᱠᱟᱨ᱾ ᱟᱫᱚ ᱡᱟᱦᱟᱸ ᱦᱳᱠ, ᱢᱮᱛᱟᱭ ᱠᱟᱹᱱᱟᱹᱧ, ᱛᱮᱦᱮᱧ ᱡᱩᱫᱤ ᱟᱢ ᱫᱷᱚᱨᱚᱢ ᱵᱟᱢ ᱧᱟᱢᱟ, ᱜᱟᱯᱟ ᱫᱚ ᱢᱟᱱᱚᱜ ᱟᱢ᱾ ᱛᱮᱦᱮᱧ ᱡᱚ ᱱᱚᱣᱟ ᱢᱟᱥᱴᱚᱨ ᱟᱠᱟᱱᱟᱢ, ᱱᱚᱣᱟ ᱠᱳᱴᱟ ᱛᱮ ᱦᱳᱠ, ᱜᱟᱯᱟ ᱫᱚ ᱵᱟᱭ ᱛᱟᱦᱮᱸ ᱠᱟᱱᱟ᱾ ᱱᱚᱜᱼᱚ ᱱᱚᱣᱟ ᱠᱚ ᱩᱭᱦᱟᱹᱨ ᱯᱮ ᱱᱤᱛᱚᱜ ᱠᱷᱚᱱᱟᱜ ᱡᱮ ᱜᱚᱢᱠᱮ ᱪᱮᱫ ᱮ ᱢᱮᱱᱮᱜᱼᱟ, ᱪᱮᱫ ᱮ ᱞᱟᱹᱭ ᱟᱵᱚᱱ ᱠᱟᱱᱟ, ᱪᱮᱫ ᱢᱮᱱᱟᱜᱼᱟ ᱱᱚᱣᱟ ᱵᱷᱤᱛᱨᱤ ᱨᱮ ᱥᱤᱵᱤᱞ ᱥᱚᱲᱚᱢ, ᱫᱩᱲᱩᱵ ᱠᱟᱛᱮ ᱪᱤᱱᱛᱟᱹᱭ ᱯᱮ ᱛᱟᱵᱚᱱ᱾ ᱟᱨ ᱫᱩᱲᱩᱵ ᱠᱟᱛᱮ ᱩᱭᱦᱟᱹᱨ ᱠᱟᱱᱟ, ᱟᱹᱰᱤ ᱥᱚᱲᱚᱢᱟᱱ ᱡᱤᱱᱤᱥ ᱢᱮᱱᱟᱜᱼᱟ, ᱟᱹᱰᱤ ᱥᱤᱵᱤᱞᱟᱱ ᱡᱤᱱᱤᱥ ᱱᱚᱣᱟ ᱵᱷᱤᱛᱨᱤ ᱨᱮ ᱢᱮᱱᱟᱜᱼᱟ᱾ ᱟᱫᱚ ᱢᱮᱱᱟ, ᱵᱟᱝᱟ ᱜᱚᱢᱠᱮ, ᱟᱹᱰᱤ ᱱᱟᱯᱟᱭ ᱠᱟᱛᱷᱟ ᱵᱤᱱ ᱞᱟᱹᱭ ᱠᱮᱜᱼᱟ᱾ ᱡᱟᱦᱟᱸ ᱦᱚᱸ ᱢᱮᱛᱟᱭ ᱠᱟᱹᱱᱟᱹᱧ, ᱟᱨᱦᱚᱸ ᱵᱮᱥ ᱵᱮᱥ ᱠᱟᱛᱷᱟ ᱢᱮᱱᱟᱜᱼᱟ, ᱱᱚᱜᱼᱚ ᱱᱚᱝᱠᱟ ᱞᱤᱧ ᱦᱤᱡᱩᱜ ᱠᱟᱱᱟ, ᱟᱯᱮ ᱠᱚᱴᱷᱮᱱ ᱱᱚᱜᱼᱚ ᱱᱚᱝᱠᱟ ᱢᱤᱴᱤᱝ ᱠᱚᱵᱚ ᱫᱚᱦᱚᱭᱟ, ᱟᱨ ᱟᱯᱮ ᱡᱚᱛᱚ ᱯᱮ ᱢᱮᱱᱟ, ᱵᱟᱝᱟ, ᱥᱟᱹᱨᱤ ᱠᱟᱛᱷᱟ ᱠᱟᱱᱟ, ᱱᱚᱣᱟ ᱠᱚ ᱵᱟᱧᱪᱟᱣ ᱞᱟᱹᱜᱤᱫ ᱛᱮ ᱠᱷᱟᱱ ᱟᱵᱚ ᱠᱩᱨᱩᱢᱩᱴᱩ ᱛᱮᱜᱮ ᱫᱚᱨᱠᱟᱨ᱾ ᱪᱮᱫ ᱦᱚᱸ ᱵᱟᱭ ᱛᱟᱦᱮᱱᱟ᱾ ᱫᱷᱚᱨᱚᱢ ᱵᱟᱵᱚ ᱧᱟᱢ ᱠᱷᱟᱱ ᱫᱚ ᱛᱮᱦᱮᱧ ᱡᱟᱦᱮᱨ ᱦᱚᱸ ᱵᱟᱭ ᱛᱟᱦᱮᱱᱟ, ᱚᱸᱰᱮ ᱢᱚᱱᱫᱤᱨ ᱟᱵᱚᱱᱟ ᱠᱚ᱾ ᱛᱚ ᱟᱵᱚ ᱦᱚᱸ ᱵᱟᱵᱚ ᱛᱟᱦᱮᱱᱟ᱾ ᱚᱠᱟᱨᱮ ᱪᱚᱢ ᱵᱚᱞᱚᱱᱟ, ᱠᱷᱨᱤᱥᱴᱤᱭᱟᱱᱚᱜᱼᱟ ᱪᱮ ᱯᱟᱴᱷᱟᱱᱚᱜᱼᱟ ᱪᱮ ᱦᱤᱱᱫᱩᱜᱼᱟ ᱪᱮ ᱪᱮᱫ ᱪᱤᱞᱤᱜᱼᱟ, ᱛᱟᱨ ᱴᱷᱤᱠᱟᱹᱱ ᱜᱮ ᱵᱟᱹᱱᱩᱜᱼᱟ᱾ ᱚᱱᱮ ᱚᱱᱠᱟ ᱡᱤᱱᱤᱥ᱾ ᱟᱫᱚ ᱵᱟᱝᱟ, ᱜᱚᱢᱠᱮ, ᱟᱹᱰᱤ ᱱᱟᱯᱟᱭ ᱠᱟᱛᱷᱟ ᱠᱟᱱᱟ᱾ ᱱᱚᱣᱟ ᱠᱚᱫᱚ ᱵᱩᱡᱷᱟᱹᱣ ᱨᱮᱭᱟᱜ ᱠᱟᱛᱷᱟ, ᱱᱚᱝᱠᱟ ᱢᱟ ᱪᱤᱞᱤ ᱦᱚᱸ ᱵᱟᱠᱚ ᱞᱟᱹᱭ ᱟᱞᱮ ᱠᱟᱱ ᱜᱮᱭᱟ᱾ ᱟᱫᱚ ᱟᱹᱵᱤᱱ ᱛᱮᱦᱮᱧ ᱵᱤᱱ ᱞᱟᱹᱭᱮᱜᱼᱟ, ᱟᱹᱰᱤ ᱫᱟᱢᱟᱱᱟᱜ ᱠᱟᱛᱷᱟ ᱜᱮ᱾ ᱟᱫᱚ ᱚᱱᱮ ᱚᱱᱠᱟ ᱞᱤᱧ ᱢᱮᱛᱟᱜ ᱠᱤᱱᱟ, ᱫᱷᱚᱨᱚᱢ ᱟᱨ ᱵᱷᱟᱥᱟ᱾ ᱟᱫᱚ ᱞᱤᱧ ᱦᱮᱡ ᱮᱱᱟ ᱡᱟᱹᱛᱤ᱾ ᱛᱮᱦᱮᱧ ᱟᱵᱚ ᱥᱟᱱᱛᱟᱲ ᱡᱟᱹᱛᱤ ᱨᱮ ᱢᱮᱱᱟᱜ ᱵᱚᱱᱟ᱾ ᱡᱩᱫᱤ ᱵᱷᱟᱥᱟ ᱵᱟᱭ ᱛᱟᱦᱮᱱᱟ, ᱫᱷᱚᱨᱚᱢ ᱵᱟᱭ ᱛᱟᱦᱮᱱᱟ, ᱮᱱᱠᱷᱟᱱ ᱱᱤᱛᱚᱜ ᱟᱵᱚᱨᱮᱱ ᱦᱚᱲ ᱚᱠᱟ ᱥᱮᱫ ᱠᱚ ᱪᱟᱞᱟᱜ ᱠᱟᱱᱟ? ᱪᱟᱞᱟᱜ ᱠᱟᱱᱟ ᱠᱚ, ᱠᱷᱨᱤᱥᱴᱤᱭᱟᱱᱚᱜ ᱠᱟᱱᱟ ᱠᱚ, ᱢᱩᱥᱞᱤᱢᱚᱜ ᱠᱟᱱᱟ ᱠᱚ, ᱦᱤᱱᱫᱩᱜ ᱠᱟᱱᱟ ᱠᱚ, ᱡᱮᱱᱚᱜ ᱠᱟᱱᱟ ᱠᱚ, ᱵᱩᱫᱷᱤᱥᱴᱚᱜ ᱠᱟᱱᱟ ᱠᱚ, ᱤᱛᱭᱟᱫᱤ ᱤᱛᱭᱟᱫᱤ ᱦᱚᱨ ᱰᱟᱦᱟᱨ ᱛᱮᱠᱚ ᱪᱟᱞᱟᱜ ᱠᱟᱱᱟ᱾ ᱮᱱᱠᱷᱟᱱ ᱟᱢᱟᱜ ᱡᱟᱹᱛᱤ ᱦᱚᱸ ᱵᱟᱭ ᱛᱟᱦᱮᱱᱟ ᱵᱚᱭᱦᱟ, ᱡᱟᱹᱛᱤ ᱦᱚᱸ ᱟᱫ ᱪᱟᱵᱟᱜᱼᱟ, ᱡᱚᱛᱚ ᱟᱫ ᱪᱟᱵᱟᱜᱼᱟ᱾ ᱛᱚ ᱟᱫ ᱞᱮᱱᱠᱷᱟᱱ ᱫᱚ ᱪᱤᱞᱤ ᱛᱟᱦᱮᱱᱟ ᱥᱟᱱᱛᱟᱲ? ᱱᱤᱛᱚᱜ ᱟᱵᱚ ᱵᱚ ᱢᱮᱱᱮᱫᱼᱟ, ᱟᱞᱮ ᱫᱚ ᱥᱮᱫᱟᱭ ᱞᱮᱠᱟᱜᱮ ᱵᱟᱧᱪᱟᱣ ᱠᱟᱛᱮ ᱢᱮᱱᱟᱜ ᱞᱮᱭᱟ, ᱟᱞᱮ ᱫᱚ ᱥᱮᱫᱟᱭ ᱯᱚᱨᱚᱢᱯᱚᱨᱟ ᱤᱛᱭᱟᱫᱤ ᱞᱮ ᱵᱟᱧᱪᱟᱣ ᱫᱚᱦᱚᱭᱟ᱾ ᱟᱨᱮ ᱵᱷᱟᱹᱭ, ᱟᱢᱟᱜ ᱫᱚ ᱪᱮᱫ ᱦᱚᱸ ᱛᱟᱢ ᱵᱟᱹᱱᱩᱜ ᱫᱚ, ᱮᱱᱠᱷᱟᱱ ᱟᱢ ᱫᱚ ᱵᱟᱢ ᱵᱟᱧᱪᱟᱜ, ᱜᱩᱡᱩᱜᱼᱟ᱾ ᱮᱸᱰᱮ ᱠᱷᱟᱱ ᱛᱮ ᱱᱚᱣᱟ ᱞᱤᱧ ᱢᱮᱛᱟᱜ ᱠᱟᱱᱟ, ᱵᱟᱝ, ᱱᱚᱣᱟ ᱥᱟᱹᱨᱤ ᱠᱟᱛᱷᱟ᱾ ᱟᱵᱚᱣᱟᱜ ᱡᱚᱱᱚᱥᱚᱝᱠᱷᱟ ᱛᱟᱵᱚ ᱠᱚᱢᱚᱜ ᱠᱟᱱᱟ, ᱟᱵᱚ ᱡᱟᱹᱛᱤ ᱨᱮᱱ ᱦᱚᱲ ᱠᱚ ᱠᱚᱢᱚᱜ ᱠᱟᱱᱟ᱾ ᱟᱫᱚ ᱱᱚᱣᱟ ᱠᱚ ᱵᱮᱵᱚᱥᱛᱷᱟ ᱨᱮᱫᱚ ᱟᱵᱚ ᱥᱚᱢᱟᱡᱽ ᱜᱮ ᱫᱟᱹᱭᱤ᱾ ᱥᱚᱢᱟᱡᱽ ᱫᱚ ᱚᱠᱟᱨᱮ ᱢᱮᱱᱟᱜᱼᱟ? ᱟᱹᱛᱩ ᱫᱤᱥᱚᱢ ᱨᱮ ᱱᱩᱠᱩ ᱢᱟᱹᱡᱷᱤ ᱠᱚ, ᱱᱩᱠᱩ ᱦᱚᱸ ᱱᱤᱛᱚᱜ ᱫᱚ ᱩᱭᱦᱟᱹᱨ ᱫᱚᱨᱠᱟᱨ, ᱴᱷᱤᱠ ᱫᱚᱨᱠᱟᱨ᱾ ᱟᱞᱮ ᱦᱟᱥᱟ ᱵᱷᱟᱥᱟ ᱡᱟᱹᱛᱤ ᱫᱷᱚᱨᱚᱢ ᱪᱮᱫ ᱞᱮᱠᱟ ᱛᱮᱞᱮ ᱵᱟᱧᱪᱟᱣ ᱫᱚᱦᱚᱭᱟ, ᱚᱱᱟ ᱠᱩᱠᱞᱤ ᱫᱚᱨᱠᱟᱨ᱾ ᱱᱚᱣᱟ ᱠᱚ ᱵᱟᱭ ᱦᱩᱭᱩᱜ ᱠᱟᱱᱟ ᱚᱱᱟ ᱥᱛᱚᱨ ᱨᱮ᱾ ᱛᱚ ᱢᱟᱥᱴᱚᱨ ᱜᱮ ᱟᱯᱮ 1 ᱱᱚᱢᱵᱚᱨ ᱦᱚᱲ ᱠᱟᱱᱟ ᱯᱮ, ᱦᱚᱲ ᱥᱟᱞᱟᱜ ᱯᱮ ᱧᱟᱯᱟᱢ ᱠᱟᱱᱟ, ᱯᱨᱟᱭᱢᱟᱨᱤ ᱠᱚᱨᱮ ᱠᱷᱚᱡᱟᱜ ᱟᱯᱮ ᱱᱚᱝᱠᱟ ᱜᱮᱯᱮ ᱯᱨᱚᱪᱟᱨ ᱠᱷᱟᱱ ᱵᱟᱹᱭ ᱵᱟᱹᱭ ᱛᱮ, ᱵᱟᱹᱭ ᱵᱟᱹᱭ ᱛᱮ ᱦᱚᱲ ᱠᱚ ᱵᱩᱡᱷᱟᱹᱣ ᱛᱮ ᱟᱵᱚᱣᱟᱜ ᱦᱚᱨ ᱰᱟᱦᱟᱨ ᱠᱚ ᱱᱚᱣᱟ ᱦᱩᱭᱩᱜ ᱠᱟᱱᱟ ᱟᱥᱚᱞ ᱠᱟᱛᱷᱟ᱾ ᱮᱸᱰᱮ ᱠᱷᱚᱱ ᱜᱤᱧ ᱢᱮᱛᱟᱭ ᱠᱟᱱᱟ, ᱟᱵᱚ ᱨᱩᱢᱩᱜ ᱵᱩᱞᱩᱜ, ᱰᱟᱸᱰᱚᱢ ᱵᱟᱨᱚᱱ, ᱱᱚᱣᱟ ᱦᱟᱺᱰᱤ ᱨᱩᱢᱩᱜ ᱨᱮᱫᱚ ᱪᱤᱞᱤ ᱵᱚᱸᱜᱟ ᱪᱮᱛᱟᱱ ᱨᱮ ᱦᱤᱡᱩᱜ ᱠᱟᱱ ᱛᱟᱦᱮᱸ? ᱯᱟᱴᱟ ᱜᱮ᱾ ᱩᱱᱤ ᱫᱚ 5 ᱢᱟᱦᱟ ᱵᱟᱭ ᱩᱢ ᱠᱚᱜᱼᱟ, ᱚᱱᱠᱟᱭ ᱪᱟᱞᱟᱣ ᱠᱚᱜᱼᱟ, ᱵᱟᱭ ᱟᱹᱨᱩᱵ ᱠᱚᱣᱟ, ᱩᱱᱤ ᱴᱷᱮᱱ ᱵᱚᱸᱜᱟᱭ ᱦᱤᱡᱩᱜᱼᱟ ᱟᱨᱮ ᱞᱟᱹᱭᱟᱢᱟ, ᱵᱟᱝᱟ, ᱟᱯᱮ ᱫᱚ ᱱᱚᱝᱠᱟ ᱚᱱᱠᱟ, ᱱᱩᱭ ᱫᱚ ᱰᱟᱹᱦᱲᱤ ᱜᱮᱭᱟ, ᱱᱩᱭ ᱫᱚ ᱱᱚᱣᱟ ᱠᱩᱴᱟᱹᱢ ᱜᱚᱡᱮ ᱜᱮᱭᱟ᱾ ᱢᱟᱱᱮ ᱟᱵᱚᱣᱟᱜ ᱵᱤᱥᱣᱟᱥ ᱱᱚᱝᱠᱟ ᱢᱮᱱᱟᱜᱼᱟ ᱦᱚᱲ ᱠᱚᱴᱷᱮᱱ, ᱟᱫᱚ ᱚᱱᱟ ᱛᱮᱜᱮ ᱦᱚᱲ ᱠᱚ ᱪᱟᱞᱟᱜᱼᱟ᱾ ᱱᱚᱣᱟ ᱠᱚᱫᱚ ᱥᱤᱠᱠᱷᱤᱛᱚ ᱦᱚᱲᱟᱜ ᱠᱟᱹᱢᱤ ᱠᱟᱱᱟ, ᱠᱚᱢ ᱥᱮ ᱠᱚᱢ ᱦᱚᱲ ᱞᱟᱹᱭ ᱟᱠᱚ ᱨᱮᱭᱟᱜ ᱫᱚ᱾ ᱱᱚᱣᱟ ᱦᱚᱸ ᱢᱤᱫᱴᱟᱝ ᱴᱷᱤᱠ ᱠᱟᱛᱷᱟ᱾ ᱟᱪᱪᱷᱟ, ᱵᱩᱞᱩᱜ ᱠᱟᱱᱟ᱾ ᱟᱪᱪᱷᱟ, ᱚᱱᱟ ᱵᱩᱞᱩᱜ ᱠᱟᱱᱟ ᱵᱚ ᱪᱮᱫ ᱛᱮ? ᱦᱟᱺᱰᱤ ᱥᱮ? ᱟᱫᱚ ᱢᱮᱱᱟ, ᱟᱵᱚ ᱢᱟ ᱜᱚᱢᱠᱮ ᱥᱮᱫᱟᱭ ᱠᱷᱚᱱ ᱫᱚ ᱦᱟᱺᱰᱤ ᱵᱚᱱ ᱵᱚᱸᱜᱟᱭ ᱛᱮ, ᱢᱮᱛᱟᱭ ᱠᱟᱱᱟ, ᱦᱟᱺᱰᱤᱢ ᱵᱚᱸᱜᱟᱭᱮᱫ ᱜᱮᱭᱟ᱾ ᱦᱟᱺᱰᱤ ᱫᱚ ᱵᱚᱸᱜᱟᱭ ᱞᱟᱹᱭᱟ ᱪᱮ ᱟᱢᱮ ᱤᱫᱤᱭᱮᱫᱟ, ᱚᱱᱟᱢ ᱩᱭᱦᱟᱹᱨ ᱠᱟᱜᱼᱟ ᱦᱟᱺᱰᱤ ᱫᱚ? ᱵᱟᱝᱟ, ᱦᱟᱺᱰᱤ ᱢᱟ ᱵᱚᱸᱜᱟ ᱜᱮ ᱵᱚᱱ ᱮᱢᱟ ᱠᱚᱣᱟ, ᱱᱚᱣᱟ ᱵᱚ ᱞᱚᱵᱚᱭ᱾ ᱢᱮᱱᱠᱷᱟᱱ ᱛᱮᱦᱮᱧ ᱡᱩᱫᱤ ᱟᱢᱮᱢ ᱧᱩᱭᱮᱫᱼᱟ ᱚᱲᱟᱜ ᱨᱮ, ᱟᱫᱚ ᱜᱤᱫᱽᱨᱟᱹᱧ ᱧᱮᱞᱮᱫ ᱢᱮᱭᱟ ᱪᱮ ᱵᱟᱝ? ᱵᱟᱝ, ᱟᱞᱮ ᱫᱚ ᱦᱟᱺᱰᱤ ᱞᱮ ᱵᱚᱸᱜᱟᱭᱟ, ᱟᱨ ᱱᱚᱜᱼᱚ ᱱᱚᱝᱠᱟ ᱟᱞᱮ ᱧᱩᱭᱟ, ᱵᱟᱵᱟ ᱟᱭᱳ ᱠᱚ ᱧᱩᱭᱟ, ᱜᱤᱫᱽᱨᱟᱹ ᱡᱚᱦᱚᱜ ᱜᱮᱥᱮ ᱵᱟᱭ ᱧᱩᱭᱟ, ᱞᱟᱹᱴᱩ ᱞᱮᱱᱠᱷᱟᱱ ᱫᱚ ᱟᱢ ᱧᱮᱞ ᱛᱮ ᱩᱱᱤ ᱦᱚᱸᱭ ᱧᱩᱭᱟ᱾ ᱥᱚᱢᱟᱡᱽ ᱫᱚ ᱵᱚᱫᱚᱞ ᱞᱮᱱᱟ ᱛᱤᱥ ᱨᱮ? ᱵᱟᱭ ᱵᱚᱫᱚᱞᱚᱜ ᱠᱟᱱᱟ᱾ ᱠᱟᱨᱚᱱ ᱜᱚᱢᱠᱮ ᱛᱤᱠᱤᱱ ᱦᱚᱸ ᱱᱚᱣᱟ ᱠᱤᱱ ᱩᱭᱦᱟᱹᱨ ᱧᱟᱢ ᱟᱠᱟᱫ ᱛᱮᱦᱮᱧ ᱟᱵᱚ ᱱᱚᱣᱟ ᱦᱟᱺᱰᱤ ᱵᱚ ᱵᱟᱹᱜᱤᱭᱟ᱾ ᱦᱟᱺᱰᱤ ᱵᱚ ᱵᱟᱹᱜᱤ ᱞᱮᱠᱷᱟᱱ ᱥᱚᱢᱟᱡᱽ ᱯᱚᱨᱤᱵᱚᱨᱛᱚᱱᱚᱜᱼᱟ, ᱦᱚᱲᱢᱚ ᱛᱟᱢ ᱴᱷᱤᱠ ᱛᱟᱦᱮᱱᱟ, ᱩᱭᱦᱟᱹᱨ ᱥᱚᱠᱛᱤ ᱴᱷᱤᱠ ᱦᱤᱡᱩᱜᱼᱟ, ᱟᱨ ᱜᱤᱫᱽᱨᱟᱹ ᱯᱤᱫᱽᱨᱟᱹ ᱠᱚ ᱚᱞᱚᱜᱼᱟ, ᱡᱚᱛᱚ ᱠᱤᱪᱷᱩ ᱢᱚᱱᱮ ᱮᱢᱟᱭ᱾ ᱠᱟᱨᱚᱱ ᱱᱚᱣᱟ ᱦᱚᱸ ᱵᱟᱹᱜᱤ ᱫᱚᱨᱠᱟᱨ᱾ ᱟᱨ ᱡᱩᱫᱤ ᱵᱟᱢ ᱵᱟᱹᱜᱤ ᱫᱟᱲᱮᱭᱟᱜ ᱠᱟᱱᱟ, ᱮᱱᱠᱷᱟᱱ ᱟᱢ ᱵᱟᱢ ᱰᱮᱵᱷᱞᱚᱯ ᱫᱟᱲᱮᱭᱟᱜᱼᱟ, ᱛᱟᱹᱦᱩ ᱞᱟᱛᱟᱨ ᱥᱮᱫ ᱜᱮᱢ ᱪᱟᱞᱟᱜᱼᱟ᱾ ᱱᱚᱜᱼᱚ ᱱᱚᱝᱠᱟ ᱟᱹᱰᱤᱜᱟᱱ ᱡᱤᱱᱤᱥ ᱠᱚ ᱞᱟᱹᱭᱟᱫ ᱜᱮᱭᱟ, ᱰᱟᱹᱝᱨᱤ ᱠᱚ ᱱᱚᱜᱼᱚ ᱱᱚᱝᱠᱟ ᱫᱚ ᱵᱟᱝ ᱠᱚ ᱠᱩᱴᱟᱹᱢ ᱜᱚᱡᱮᱫ ᱠᱚᱣᱟ᱾ ᱠᱩᱲᱤ ᱠᱚ ᱚᱫᱷᱤᱠᱟᱨ ᱵᱟᱵᱚ ᱮᱢᱟ ᱠᱚ ᱠᱟᱱᱟ᱾ ᱟᱫᱚᱧ ᱢᱮᱛᱟᱭ ᱠᱟᱱᱟ, ᱱᱤᱛᱚᱜ ᱢᱟ ᱯᱷᱳᱱ ᱢᱟᱫᱽᱫᱷᱚᱢ ᱛᱮᱫᱚ ᱱᱩᱱᱟᱹᱜ ᱫᱚ ᱵᱟᱝ ᱞᱟᱹᱭᱚᱜᱚᱜᱼᱟ, ᱡᱟᱦᱳ ᱟᱢ ᱡᱚᱛᱚ ᱠᱟᱛᱷᱟᱢ ᱨᱟᱹᱡᱤᱭᱮᱱᱟ, ᱥᱟᱦᱟᱡᱽᱡᱚ ᱥᱚᱦᱚᱡᱳᱜᱽ ᱜᱚᱲᱚ ᱜᱚᱯᱚᱲᱚ ᱦᱚᱸ ᱮᱢᱚᱜᱼᱟ ᱢᱮᱱᱮᱫ ᱜᱮᱭᱟ᱾ ᱛᱚ ᱱᱚᱣᱟ ᱜᱮ ᱟᱹᱰᱤ ᱢᱟᱨᱟᱝ ᱠᱟᱛᱷᱟ᱾ ᱟᱢ ᱢᱟᱫᱽᱫᱷᱚᱢ ᱛᱮ ᱛᱮᱦᱮᱧ ᱦᱚᱲ ᱞᱟᱹᱭ ᱟᱠᱚ ᱢᱮ ᱡᱮ ᱱᱚᱣᱟ ᱱᱚᱣᱟ ᱡᱤᱱᱤᱥ ᱢᱤᱫᱴᱟᱝ ᱟᱵᱚᱭᱤᱡ ᱱᱚᱣᱟ ᱰᱷᱮᱝᱠᱟᱱᱟᱞ ᱫᱤᱥᱚᱢ ᱨᱤᱱᱤᱡ ᱦᱚᱲ ᱜᱮ ᱱᱚᱣᱟ ᱟᱹᱛᱩ ᱨᱤᱱᱤᱡ ᱦᱚᱲ ᱱᱚᱜᱼᱚ ᱱᱚᱝᱠᱟ ᱟᱹᱰᱤ ᱪᱮᱦᱨᱟ ᱦᱩᱭᱩᱜᱼᱟ᱾ ᱮᱱᱠᱷᱟᱱ ᱵᱟᱹᱭ ᱵᱟᱹᱭ ᱛᱮ ᱯᱨᱚᱪᱟᱨ ᱯᱨᱚᱥᱟᱨ ᱦᱩᱭᱩᱜᱼᱟ ᱟᱨ ᱟᱵᱚ ᱵᱚ ᱰᱮᱵᱷᱞᱚᱯ ᱫᱟᱲᱮᱭᱟᱜᱼᱟ᱾ ᱛᱚ ᱡᱟᱦᱟᱸ ᱦᱚᱸ ᱱᱤᱛᱚᱜ ᱟᱵᱚ ᱜᱚᱢᱠᱮ ᱛᱟᱹᱠᱤᱱ ᱡᱟᱦᱟᱸ ᱠᱤᱱ ᱯᱟᱥᱱᱟᱣ ᱟᱠᱟᱫ ᱱᱚᱣᱟ ᱪᱟᱨᱟ ᱵᱟᱝ ᱡᱟᱝ ᱱᱤᱛᱚᱜ ᱚᱢᱚᱱᱚᱜ ᱠᱟᱱᱟ, ᱜᱚᱴᱟ ᱜᱮ ᱦᱚᱲ ᱠᱚ ᱵᱟᱲᱟᱭ ᱫᱟᱲᱮᱭᱟᱜ ᱠᱟᱱᱟ᱾ ᱱᱤᱛᱚᱜ ᱥᱟᱨᱟ ᱵᱷᱟᱨᱚᱛ ᱨᱮ ᱟᱹᱫᱤᱵᱟᱹᱥᱤ ᱠᱚ ᱪᱮᱛᱟᱱ ᱨᱮ ᱪᱮᱫ ᱦᱩᱭᱩᱜ ᱠᱟᱱᱟ ᱡᱩᱞᱩᱢ, ᱚᱱᱟ ᱠᱚ ᱵᱟᱲᱟᱭ ᱫᱟᱲᱮᱭᱟᱜᱼᱟ᱾ ᱛᱮᱦᱮᱧ ᱡᱩᱫᱤ ᱥᱟᱞᱠᱷᱟᱱ ᱢᱩᱨᱢᱩ ᱜᱚᱢᱠᱮ ᱵᱟᱠᱚ ᱜᱚᱲᱚᱣᱟᱭᱟ, ᱮᱱᱠᱷᱟᱱ ᱥᱟᱱᱛᱟᱲ ᱥᱚᱢᱟᱡᱽ ᱵᱟᱝ ᱟᱹᱫᱤᱵᱟᱹᱥᱤ ᱥᱚᱢᱟᱡᱽ ᱫᱚ ᱜᱩᱡᱩᱜ ᱦᱚᱨ ᱰᱟᱦᱟᱨ ᱜᱮ ᱛᱤᱸᱜᱩ ᱟᱠᱟᱱᱟ᱾ ᱪᱤᱠᱟᱹᱛᱮ ᱱᱤᱛᱚᱜ ᱫᱷᱟᱹᱨᱤᱡ ᱱᱩᱭ ᱥᱚᱨᱠᱟᱨ ᱟᱵᱚᱨᱮᱱ ᱡᱟᱦᱟᱸᱭ ᱜᱮ ᱯᱚᱞᱤᱴᱤᱠᱥ ᱦᱚᱲ ᱠᱚ ᱪᱟᱞᱟᱣ ᱟᱠᱟᱱ, ᱪᱮᱫ ᱠᱚ ᱢᱮᱱᱮᱜᱼᱟ, ᱟᱵᱚᱣᱟᱜ ᱡᱩᱲᱩ ᱪᱮᱫ, ᱱᱩᱠᱩ ᱢᱟ ᱱᱤᱛ ᱫᱷᱟᱹᱨᱤᱡ ᱵᱟᱠᱚ ᱢᱮᱱ, ᱟᱹᱫᱤᱵᱟᱹᱥᱤ ᱠᱚ ᱵᱟᱧᱪᱟᱜ ᱢᱟ, ᱟᱹᱫᱤᱵᱟᱹᱥᱤ ᱞᱟᱹᱜᱤᱫ ᱱᱚᱣᱟ ᱛᱟᱦᱮᱱ ᱢᱟ, ᱵᱟᱠᱚ ᱢᱮᱱ᱾ ᱛᱮᱦᱮᱧ ᱟᱵᱚ ᱫᱚ ᱜᱩᱡᱩᱜ ᱦᱚᱨ ᱰᱟᱦᱟᱨ ᱨᱮ ᱢᱮᱱᱟᱜ ᱟᱠᱟᱫ᱾ ᱱᱚᱜᱼᱚ ᱱᱚᱣᱟ ᱠᱚ ᱩᱭᱦᱟᱹᱨ ᱠᱟᱛᱮ ᱟᱵᱚ ᱠᱩᱨᱩᱢᱩᱴᱩ, ᱜᱨᱟᱥᱨᱩᱴ ᱨᱮ ᱪᱷᱩᱴᱟᱹᱣ ᱦᱩᱭᱩᱜᱼᱟ᱾ ᱟᱫᱚ ᱡᱟᱦᱟᱸ ᱦᱳᱠ, ᱟᱹᱰᱤ ᱠᱤᱱ ᱠᱩᱥᱤᱭᱮᱱᱟ, ᱟᱹᱰᱤ ᱜᱷᱟᱹᱲᱤᱡ ᱠᱤᱱ ᱨᱚᱯᱚᱲ ᱞᱮᱜᱼᱟ᱾ ᱟᱫᱚᱧ ᱢᱮᱛᱟᱭ ᱠᱟᱱᱟ, ᱱᱚᱝᱠᱟ ᱜᱮ ᱦᱟᱸᱜ ᱤᱧ ᱪᱟᱞᱟᱜᱼᱟ, ᱠᱷᱚᱵᱚᱨ ᱟᱯᱮ ᱠᱷᱟᱱ ᱡᱮ ᱪᱟᱞᱟᱜ ᱟᱹᱧ, ᱟᱵᱚ ᱱᱚᱝᱠᱟ ᱜᱮ ᱢᱤᱴᱤᱝ ᱥᱤᱴᱤᱝ ᱵᱚ ᱫᱩᱲᱩᱵ ᱛᱮ, ᱟᱯᱮ ᱯᱮ ᱟᱸᱡᱚᱢ ᱞᱮᱠᱷᱟᱱ ᱟᱨᱦᱚᱸ ᱯᱮ ᱠᱩᱥᱤᱜᱼᱟ ᱡᱮ ᱵᱟᱝᱟ, ᱱᱚᱣᱟ ᱫᱚ ᱟᱹᱰᱤ ᱱᱟᱯᱟᱭ ᱡᱤᱱᱤᱥ ᱠᱟᱱᱟ, ᱱᱚᱣᱟ ᱨᱮ ᱪᱷᱩᱴᱟᱹᱣ ᱫᱚᱨᱠᱟᱨ᱾ ᱟᱨ ᱦᱟᱺᱰᱤ ᱧᱩ ᱦᱚᱸᱯᱮ ᱵᱟᱹᱜᱤᱭᱟ, ᱟᱹᱥᱩᱞᱚᱜ ᱞᱟᱹᱜᱤᱫ ᱨᱟᱥᱛᱟ ᱟᱹᱰᱤ ᱜᱟᱱ ᱢᱮᱱᱟᱜᱼᱟ᱾ ᱠᱷᱟᱹᱞᱤ ᱦᱟᱺᱰᱤ ᱧᱩ ᱞᱮᱠᱷᱟᱱ ᱫᱚ ᱦᱟᱸᱜ ᱟᱹᱥᱩᱞᱚᱜᱼᱟ, ᱚᱱᱟ ᱪᱮᱫ ᱫᱚ ᱵᱟᱝ ᱠᱟᱱᱟ᱾ ᱟᱢ ᱥᱩᱢᱩᱝ ᱜᱮᱢ ᱧᱩᱭᱮᱫᱼᱟ, ᱜᱤᱫᱽᱨᱟᱹ ᱫᱚ ᱨᱮᱸᱜᱮᱡ ᱛᱮᱢ ᱫᱚᱦᱚ ᱠᱟᱭ ᱠᱟᱱᱟ᱾ ᱟᱫᱚ ᱠᱟᱱᱟ ᱵᱟᱝ, ᱜᱚᱢᱠᱮ, ᱱᱚᱣᱟ ᱠᱚᱫᱚ ᱟᱹᱰᱤ ᱵᱤᱨᱟᱴ ᱥᱚᱛᱚ ᱠᱟᱛᱷᱟ᱾ ᱟᱫᱚ ᱡᱟᱦᱟᱸ ᱱᱚᱜᱼᱚ ᱱᱚᱝᱠᱟ ᱢᱤᱫ ᱪᱟᱹᱠᱨᱤ ᱡᱤᱵᱤ ᱥᱟᱞᱟᱜ ᱜᱟᱯᱟᱞᱢᱟᱨᱟᱣ ᱦᱩᱭᱮᱱᱟ, ᱟᱫᱚ ᱱᱤᱛᱚᱜ ᱠᱚ ᱵᱟᱲᱟᱭ ᱠᱟᱱ ᱜᱮᱭᱟ, ᱵᱩᱡᱷᱟᱹᱣᱮᱫ ᱜᱮᱭᱟ ᱠᱚ᱾ ᱟᱨ ᱟᱹᱰᱤᱜᱟᱱ ᱦᱚᱲ ᱫᱚ ᱯᱟᱞᱮᱱ ᱵᱟᱠᱚ ᱵᱟᱲᱟᱭ ᱠᱟᱱᱟ, ᱡᱟᱦᱟᱸᱭ ᱠᱚᱣᱟᱜ ᱢᱳᱵᱟᱭᱤᱞ ᱢᱮᱱᱟᱜᱼᱟ ᱟᱨ ᱡᱟᱦᱟᱸᱭ ᱠᱚ ᱱᱚᱣᱟ ᱨᱮ ᱤᱱᱴᱟᱨᱮᱥᱴ ᱢᱮᱱᱟᱜᱼᱟ, ᱩᱱᱠᱩ ᱫᱚ ᱢᱤᱴᱤᱝ ᱥᱤᱴᱤᱝ ᱡᱟᱦᱟᱸ ᱠᱚᱨᱮ ᱠᱚ ᱪᱟᱞᱟᱜ ᱠᱟᱱ ᱛᱮᱠᱚ ᱟᱸᱡᱚᱢᱮᱫ ᱛᱮᱠᱚ ᱵᱟᱲᱟᱭ ᱠᱟᱱᱟ, ᱩᱱᱠᱩ ᱫᱚ ᱯᱚᱨᱤᱵᱚᱨᱛᱚᱱᱚᱜ ᱥᱮᱫ ᱜᱮᱠᱚ ᱩᱛᱟᱹᱨ᱾ ᱟᱨ ᱡᱟᱦᱟᱸᱭ ᱠᱚ ᱵᱟᱠᱚ ᱵᱟᱲᱟᱭ ᱠᱟᱱᱟ, ᱩᱱᱠᱩ ᱫᱚ ᱪᱮᱫ ᱦᱩᱭᱩᱜ ᱠᱟᱱᱟ ᱫᱮᱥ ᱫᱩᱱᱤᱭᱟᱹ ᱨᱮ, ᱩᱱᱠᱩ ᱫᱚ ᱵᱟᱠᱚ ᱵᱟᱲᱟᱭ ᱫᱟᱲᱮᱭᱟᱜᱼᱟ᱾ ᱟᱫᱚ ᱱᱚᱣᱟ ᱡᱟᱦᱟᱸ ᱪᱟᱹᱠᱨᱤ ᱡᱤᱵᱤ ᱥᱟᱞᱟᱜ ᱱᱚᱝᱠᱟ ᱜᱟᱯᱟᱞᱢᱟᱨᱟᱣ ᱠᱟᱛᱮ ᱩᱱᱤ ᱦᱚᱸ ᱢᱚᱱᱚ ᱫᱟᱲᱮ ᱠᱟᱹᱡ ᱮᱭᱟᱭ ᱛᱟᱵᱚ, ᱢᱤᱫ ᱨᱚᱠᱚᱢ ᱫᱚ ᱩᱱᱤ ᱦᱚᱸ ᱜᱚᱲᱚ ᱥᱚᱯᱚᱦᱚᱫ ᱨᱮ ᱮᱢᱚᱜᱼᱟ ᱢᱮᱱᱛᱮ ᱟᱡ ᱦᱚᱸᱭ ᱥᱤᱠᱷᱱᱟᱹᱛ᱾ ᱟᱫᱚ ᱱᱚᱣᱟ ᱢᱤᱫᱴᱟᱝ ᱛᱟᱹᱞᱤᱧ ᱨᱤᱯᱳᱨᱴ ᱦᱤᱥᱟᱹᱵ ᱛᱮ᱾ ᱟᱨ ᱢᱤᱫᱴᱟᱝ ᱫᱤᱛᱤᱭᱚ ᱨᱤᱯᱳᱨᱴ ᱫᱚ ᱱᱚᱣᱟ ᱜᱮᱞᱤᱧ ᱢᱮᱱᱟ, ᱛᱮᱦᱮᱧ ᱢᱤᱫᱴᱟᱝ ᱤᱭᱩᱴᱩᱵᱽ ᱨᱮᱞᱤᱧ ᱧᱮᱞᱮᱫ ᱛᱟᱦᱮᱸ ᱫᱚ, ᱟᱫᱚ ᱪᱷᱚᱛᱤᱥᱜᱚᱲ ᱠᱷᱚᱱ ᱯᱟᱞᱮ ᱠᱚ ᱢᱮᱱᱮᱫ ᱛᱟᱦᱮᱸ ᱡᱚ, ᱢᱤᱫᱴᱟᱝ ᱯᱨᱚᱯᱷᱮᱥᱚᱨ, ᱩᱱᱤᱭᱟᱜ ᱠᱟᱛᱷᱟ ᱞᱤᱧ ᱢᱮᱱ ᱧᱚᱜᱟ᱾ ᱥᱩᱨᱮᱥ ᱢᱚᱱᱮ ᱚᱞ ᱟᱠᱟᱫ ᱛᱟᱭ, ᱡᱮ ᱢᱮᱱᱮᱫ ᱛᱟᱦᱮᱸ ᱡᱚ ᱟᱵᱚ ᱟᱹᱫᱤᱵᱟᱹᱥᱤ ᱠᱚ ᱪᱮᱛᱟᱱ᱾ ᱟᱫᱚ ᱟᱹᱫᱤᱵᱟᱹᱥᱤ ᱱᱤᱛᱚᱜ ᱥᱚᱨᱠᱟᱨ ᱡᱟᱦᱟᱸᱭ ᱠᱟᱹᱢᱤ ᱠᱟᱱᱟ, ᱡᱮ 1950 ᱡᱮ 1951 ᱨᱮᱭᱟᱜ ᱚᱱᱟ ᱞᱟᱦᱟᱨᱮ ᱟᱵᱚ ᱫᱚ ᱤᱱᱰᱤᱡᱤᱱᱟᱥ ᱯᱤᱯᱚᱞ ᱠᱚ ᱢᱮᱛᱟ ᱵᱚᱱ ᱠᱟᱱ ᱛᱟᱦᱮᱸᱫ᱾ ᱟᱹᱫᱤᱵᱟᱹᱥᱤ ᱜᱮ ᱢᱮᱱᱛᱮ ᱩᱱᱠᱩ ᱫᱚ ᱥᱮᱫᱟᱭ ᱨᱮᱱ ᱟᱹᱫᱤᱵᱟᱹᱥᱤ᱾ ᱟᱫᱚ ᱱᱤᱛᱚᱜ ᱫᱚ ᱥᱚᱨᱠᱟᱨ ᱫᱚ ᱚᱱᱟ ᱟᱹᱫᱤᱵᱟᱹᱥᱤ ᱜᱮ ᱵᱷᱟᱨᱚᱛ ᱵᱚᱨᱥᱚ ᱨᱮ ᱵᱟᱹᱱᱩᱜ ᱠᱚᱣᱟ᱾ ᱟᱹᱫᱤᱵᱟᱹᱥᱤ ᱢᱟᱱᱮ ᱜᱮ ᱡᱤᱨᱳ᱾ ᱟᱫᱚ ᱱᱤᱛᱚᱜ ᱜᱮ ᱥᱚᱨᱠᱟᱨ ᱡᱩᱫᱤ ᱟᱵᱚ ᱟᱹᱫᱤᱵᱟᱹᱥᱤ ᱜᱮ ᱵᱟᱹᱱᱩᱜ ᱠᱚᱣᱟ ᱢᱮᱱᱛᱮ ᱢᱮᱱᱟ, ᱟᱨ ᱵᱟᱹᱭ ᱵᱟᱹᱭ ᱛᱮ ᱱᱚᱣᱟ ᱞᱳᱯ ᱞᱟᱹᱜᱤᱫ ᱛᱮ ᱪᱷᱩᱴᱟᱹᱣᱼᱟ, ᱮᱱᱠᱷᱟᱱ ᱢᱟ ᱟᱵᱚ ᱟᱹᱫᱤᱵᱟᱹᱥᱤ ᱢᱟᱵᱚ ᱟᱫ ᱪᱟᱵᱟᱜ᱾ ᱡᱟᱦᱟᱸ ᱥᱴᱮᱴ ᱨᱮᱜᱮ ᱟᱹᱫᱤᱵᱟᱹᱥᱤ ᱢᱮᱱᱟᱜ ᱵᱚᱱ, ᱥᱟᱱᱛᱟᱲ ᱥᱩᱢᱩᱝ ᱠᱟᱛᱷᱟ ᱫᱚ ᱵᱟᱝ, ᱟᱹᱫᱤᱵᱟᱹᱥᱤ, ᱮᱱᱠᱷᱟᱱ ᱡᱚᱛᱚ ᱵᱚ ᱟᱫ ᱪᱟᱵᱟᱜᱼᱟ᱾ ᱛᱮᱬᱩ ᱯᱨᱚᱛᱷᱚᱢᱚᱛ ᱛᱮ ᱮᱴᱟᱜ ᱟᱹᱫᱤᱵᱟᱹᱥᱤ ᱠᱚᱫᱚ ᱠᱤᱪᱷᱤ ᱨᱮᱦᱚᱸ ᱠᱚ ᱰᱮᱵᱷᱞᱚᱯ ᱟᱠᱟᱫᱼᱟ, ᱩᱱᱠᱩ ᱜᱮ ᱠᱚ ᱵᱟᱧᱪᱟᱣᱟ, ᱚᱠᱟ ᱞᱮᱠᱟ ᱛᱮᱠᱚ ᱪᱮᱫ ᱠᱚ ᱪᱤᱠᱟᱹᱭᱟ, ᱚᱱᱟ ᱫᱚ ᱟᱠᱚ ᱠᱚ ᱪᱷᱩᱴᱟᱹᱣᱟ᱾ ᱠᱤᱱᱛᱩ ᱟᱵᱚ ᱥᱟᱱᱛᱟᱲ ᱟᱹᱫᱤᱵᱟᱹᱥᱤ ᱱᱤᱛ ᱯᱚᱨᱡᱚᱱᱛᱚ ᱦᱚᱸ ᱟᱞᱮ ᱟᱹᱫᱤᱵᱟᱹᱥᱤ ᱵᱟᱧᱪᱟᱣ ᱠᱟᱛᱮ ᱞᱮ ᱛᱟᱦᱮᱱᱟ ᱥᱮ ᱞᱮ ᱟᱫᱚᱜᱼᱟ, ᱱᱚᱣᱟ ᱫᱚ ᱵᱟᱵᱚ ᱵᱩᱡᱽ ᱫᱟᱲᱮᱭᱟᱜᱼᱟ᱾ ᱮᱠᱢᱟᱛᱨᱚ ᱥᱮᱸᱜᱮᱞ ᱚᱵᱷᱤᱡᱟᱱᱮ ᱩᱭᱦᱟᱹᱨᱮᱜᱼᱟ ᱪᱮᱫ ᱞᱮᱠᱟ ᱛᱮᱵᱚ ᱵᱟᱧᱪᱟᱣᱟ, ᱟᱵᱚ ᱥᱚᱢᱟᱡᱽ ᱪᱮᱫ ᱞᱮᱠᱟ ᱛᱮᱵᱚ ᱵᱟᱧᱪᱟᱣᱟ᱾ ᱟᱫᱚ ᱩᱱᱤᱭᱟᱜ ᱢᱮᱱ ᱠᱟᱛᱷᱟ, ᱱᱤᱛᱚᱜ ᱱᱩᱠᱩ ᱥᱚᱨᱠᱟᱨ ᱪᱮᱫ ᱞᱮᱠᱟᱛᱮ ᱟᱹᱫᱤᱵᱟᱹᱥᱤ ᱵᱚ ᱵᱷᱮᱱᱤᱥ ᱠᱚᱣᱟ, ᱢᱟᱱᱮ ᱵᱚ ᱚᱴᱟᱝ ᱪᱟᱵᱟ ᱠᱚᱣᱟ, ᱟᱹᱫᱤᱵᱟᱹᱥᱤ ᱨᱮᱜᱮ ᱟᱞᱚ ᱠᱚ ᱛᱟᱦᱮᱱ ᱢᱟ, ᱚᱱᱟ ᱠᱩᱨᱩᱢᱩᱴᱩ ᱨᱮᱜᱮ ᱢᱮᱱᱟᱜ ᱠᱚᱣᱟ᱾ ᱚᱱᱟ ᱟᱹᱫᱤᱵᱟᱹᱥᱤ ᱪᱮᱫ ᱠᱚᱞᱭᱟᱬ ᱥᱚᱢᱤᱛᱤ ᱢᱤᱫᱴᱟᱝ ᱠᱚ ᱵᱮᱱᱟᱣ ᱟᱠᱟᱫᱼᱟ, ᱚᱱᱟᱨᱮ ᱚᱱᱠᱟ ᱜᱮᱠᱚ ᱪᱷᱩᱴᱟᱹᱣ ᱟᱠᱟᱱᱟ RSS ᱠᱚ, BJP ᱵᱟᱞᱟ ᱠᱚ᱾ ᱟᱹᱫᱤᱵᱟᱹᱥᱤ ᱡᱟᱦᱟᱸ ᱢᱮᱱᱟᱜ ᱠᱚᱣᱟ, ᱩᱱᱠᱩ ᱫᱚ ᱡᱚᱛᱚ ᱢᱟᱱᱮ ᱟᱫ ᱠᱚ ᱥᱤᱥᱴᱮᱢ᱾ ᱩᱱᱠᱩ ᱫᱚ ᱟᱹᱫᱤᱵᱟᱹᱥᱤ ᱢᱟᱱᱱᱚᱛᱟ ᱜᱮ ᱵᱟᱵᱚ ᱮᱢᱟ ᱠᱚᱣᱟ, ᱟᱹᱫᱤᱵᱟᱹᱥᱤ ᱜᱮ ᱧᱩᱛᱩᱢ ᱜᱮ ᱟᱞᱚ ᱛᱟᱦᱮᱱ᱾ ᱱᱚᱜᱼᱚ ᱱᱚᱝᱠᱟ ᱡᱩᱫᱤ ᱟᱵᱚ ᱞᱟᱹᱜᱤᱫ ᱛᱮ ᱥᱚᱨᱠᱟᱨᱮ ᱪᱟᱹᱞᱩᱭᱟ ᱟᱨ ᱠᱚ ᱟᱫ ᱵᱚᱱᱟ, ᱮᱱᱠᱷᱟᱱ ᱵᱚ ᱟᱫ ᱪᱟᱵᱟᱜᱼᱟ ᱚᱴᱳᱢᱮᱴᱤᱠ᱾ ᱟᱫᱚ ᱱᱚᱣᱟ ᱜᱮ ᱤᱧᱟᱹᱜ ᱢᱮᱱ ᱨᱮᱭᱟᱜ ᱩᱫᱽᱫᱮᱥ ᱫᱚ, ᱟᱵᱚ ᱥᱚᱪᱮᱛᱚᱱᱚᱜ ᱢᱟ᱾ ᱟᱨ ᱥᱚᱪᱮᱛᱚᱱ ᱢᱟ ᱪᱤᱞᱤ ᱵᱟᱠᱚ ᱥᱚᱪᱮᱛᱚᱱᱚᱜ ᱠᱟᱱᱟ, ᱱᱟ ᱟᱹᱛᱩ ᱫᱤᱥᱚᱢ ᱨᱮᱱ ᱢᱟᱹᱡᱷᱤ, ᱱᱟ ᱢᱟᱹᱡᱷᱤ ᱯᱟᱨᱜᱟᱱᱟ ᱢᱚᱦᱚᱞ, ᱪᱮ ᱟᱥᱮᱠᱟ, ᱚᱠᱚᱭ ᱵᱟᱠᱚ ᱥᱚᱪᱮᱛᱚᱱᱚᱜ᱾ ᱠᱮᱵᱚᱞ ᱮᱠᱢᱟᱛᱨᱚ ᱵᱷᱟᱨᱚᱛ ᱵᱚᱨᱥᱚ ᱨᱮ ᱢᱮᱱᱟᱜ ᱠᱤᱱᱟ ᱢᱚᱦᱟᱱ ᱞᱤᱰᱟᱨ ᱟᱵᱚ ᱡᱤᱣᱤᱫ ᱵᱚᱸᱜᱟ ᱥᱟᱞᱠᱷᱟᱱ ᱢᱩᱨᱢᱩ, ᱩᱱᱤ ᱜᱮ ᱱᱤᱛᱚᱜ ᱩᱭᱦᱟᱹᱨᱟᱜ ᱠᱟᱱᱟ ᱥᱚᱢᱟᱡᱽ ᱪᱮᱫ ᱞᱮᱠᱟᱛᱮ ᱵᱟᱧᱪᱟᱣ ᱟᱨ ᱟᱡ ᱨᱮᱱ ᱠᱟᱹᱢᱤᱭᱟᱹ᱾ ᱛᱚ ᱱᱚᱜᱼᱚ ᱱᱚᱣᱟ ᱠᱚ ᱵᱷᱟᱥᱚᱱ ᱩᱱᱤ ᱟᱸᱡᱚᱢ ᱠᱟᱛᱮ ᱤᱭᱩᱴᱩᱵᱽ ᱨᱮ ᱢᱟᱱᱮ ᱵᱟᱥᱛᱚᱵ ᱠᱟᱛᱷᱟ ᱛᱮᱦᱮᱧ ᱫᱚ ᱦᱩᱭᱩᱜ ᱠᱟᱱᱟ, ᱪᱮᱫ ᱞᱮᱠᱟᱛᱮ ᱟᱵᱚ ᱠᱚ ᱟᱫ ᱵᱚᱱᱟ, ᱚᱱᱟ ᱜᱮ ᱠᱩᱨᱩᱢᱩᱴᱩ ᱨᱮ ᱱᱤᱛ ᱥᱚᱨᱠᱟᱨ ᱦᱚᱸ ᱪᱷᱩᱴᱟᱹᱣ ᱟᱠᱟᱱᱟ᱾ ᱟᱨ ᱡᱩᱫᱤ ᱠᱚ ᱟᱫᱚᱜᱼᱟ, ᱮᱱᱠᱷᱟᱱ ᱡᱟᱦᱟᱸ ᱛᱤᱱᱟᱹᱜ ᱢᱮᱱᱟᱜ ᱵᱚᱱᱟ ᱱᱤᱛᱚᱜ ᱟᱹᱫᱤᱵᱟᱹᱥᱤ, ᱢᱟᱱᱮ ᱟᱫ ᱟᱫ ᱛᱮ, ᱟᱫ ᱟᱫ ᱛᱮ ᱯᱨᱟᱭ 4% ᱜᱟᱱ ᱠᱚ ᱥᱟᱨᱮᱡ᱾ ᱱᱤᱛᱚᱜ ᱡᱚ ᱟᱹᱫᱤᱵᱟᱹᱥᱤ ᱠᱚ ᱢᱮᱱᱮᱜᱼᱟ, 8% ᱥᱟᱢᱛᱷᱤᱝ ᱠᱚ ᱢᱮᱱᱮᱜᱼᱟ, ᱚᱱᱟ ᱠᱷᱚᱱᱟᱜ ᱟᱫᱷᱟ ᱫᱚ ᱵᱟᱝ ᱪᱟᱵᱟᱜᱼᱟ, ᱛᱟᱦᱮᱸ ᱵᱟᱧᱪᱟᱜᱼᱟ᱾ ᱡᱩᱫᱤ 4% ᱵᱚ ᱛᱟᱦᱮᱱᱟ, ᱩᱱᱠᱩ ᱛᱟᱭᱚᱢ ᱢᱟᱠᱚ ᱫᱩᱨᱵᱚᱞ ᱪᱟᱵᱟᱜᱼᱟ, ᱩᱱᱠᱩ ᱪᱮᱫ ᱠᱚ ᱪᱤᱠᱟᱹ, ᱟᱵᱚ ᱪᱮᱫ ᱠᱚ ᱰᱤᱢᱟᱱᱰᱟ? ᱛᱮᱬᱩ ᱱᱚᱜᱼᱚ ᱱᱚᱣᱟ ᱠᱚ ᱩᱭᱦᱟᱹᱨ ᱠᱟᱛᱮ ᱟᱵᱚ ᱦᱚᱲ ᱠᱚᱦᱚᱸ ᱮᱢᱟ ᱠᱚ ᱫᱚᱨᱠᱟᱨ, ᱵᱩᱡᱷᱟᱹᱣ ᱟᱠᱚ ᱫᱚᱨᱠᱟᱨ, ᱪᱮᱫ ᱞᱮᱠᱟᱛᱮ ᱟᱵᱚ ᱥᱟᱱᱛᱟᱲ ᱥᱚᱢᱟᱡᱽ ᱵᱟᱧᱪᱟᱣ ᱵᱚ ᱛᱟᱦᱮᱱᱟ, ᱟᱹᱫᱤᱵᱟᱹᱥᱤ ᱥᱚᱢᱟᱡᱽ ᱪᱮᱫ ᱞᱮᱠᱟᱛᱮ ᱵᱟᱧᱪᱟᱣ ᱛᱟᱦᱮᱱᱟ, ᱚᱱᱟ ᱦᱚᱸ ᱟᱵᱚ ᱱᱤᱛᱚᱜ ᱠᱩᱨᱩᱢᱩᱴᱩ ᱛᱮ ᱦᱚᱲ ᱴᱷᱮᱱ ᱥᱮᱴᱮᱨ ᱫᱚᱨᱠᱟᱨ᱾ ᱟᱨ ᱟᱵᱚᱨᱤᱱ ᱦᱚᱲ ᱱᱤᱛᱚᱜ ᱜᱚᱬᱮᱥ ᱢᱩᱨᱢᱩ ᱜᱚᱢᱠᱮ ᱢᱮᱱ ᱞᱮᱠᱟ, ᱥᱮᱫᱟᱭ ᱞᱮᱠᱟᱜᱮ ᱟᱵᱚ ᱫᱚ ᱦᱟᱺᱰᱤ ᱵᱚᱱ ᱧᱩᱭᱟ, ᱟᱵᱚ ᱦᱟᱺᱰᱤ ᱫᱚ ᱵᱚᱱᱫᱚ ᱫᱚᱨᱠᱟᱨ᱾ ᱴᱷᱤᱠ ᱜᱮᱭᱟ, ᱱᱤᱛᱚᱜ ᱢᱮᱱ ᱯᱚᱭᱮᱱᱴ ᱫᱚ ᱦᱩᱭᱩᱜ ᱠᱟᱱᱟ ᱦᱟᱺᱰᱤ᱾ ᱦᱟᱺᱰᱤ ᱵᱚ ᱵᱚᱱᱫᱚᱭ ᱠᱷᱟᱱ ᱫᱚ ᱦᱚᱲ ᱡᱩᱢᱤᱫ ᱯᱞᱟᱥ ᱵᱷᱳᱴ ᱡᱩᱢᱤᱫ, ᱚᱱᱟ ᱚᱴᱳᱢᱮᱴᱤᱠ ᱦᱤᱡᱩᱜᱼᱟ᱾ ᱱᱤᱛ ᱯᱚᱨᱡᱚᱱᱛᱚ ᱦᱚᱲ, ᱢᱟᱨᱮ ᱦᱚᱲ ᱢᱮᱱᱟᱜ ᱠᱚᱜᱮᱭᱟ, ᱪᱟᱹᱠᱨᱤ ᱡᱤᱵᱤ ᱠᱚ ᱦᱩᱭᱮᱱ, ᱵᱩᱫᱽᱫᱷᱤᱡᱤᱵᱤ ᱠᱚ ᱦᱩᱭᱮᱱ, ᱰᱚᱠᱴᱚᱨ ᱤᱧᱡᱤᱱᱤᱭᱟᱨ ᱠᱚ ᱦᱩᱭᱮᱱ, ᱡᱚᱛᱚ ᱱᱚᱣᱟ ᱨᱮᱱ ᱠᱟᱱᱟ᱾ ᱢᱟᱨᱮ ᱩᱭᱦᱟᱹᱨ ᱟᱞᱮ ᱫᱚ ᱦᱟᱺᱰᱤ ᱪᱮᱛᱟᱱ᱾ ᱟᱫᱚ ᱱᱚᱜᱼᱚ ᱱᱚᱣᱟ ᱠᱚ ᱵᱚᱦᱚᱜ ᱠᱚ ᱢᱟᱱᱮ ᱟᱹᱨᱩᱵ ᱯᱷᱟᱨᱪᱟ ᱠᱟᱛᱮ ᱪᱟᱯᱟᱫ ᱜᱤᱰᱤ ᱞᱟᱹᱜᱤᱫ ᱛᱮ ᱦᱚᱭᱛᱳ ᱥᱚᱢᱚᱭ ᱞᱟᱜᱟᱜ ᱜᱮᱭᱟ᱾ ᱮᱱᱮ ᱦᱚᱲ ᱫᱚᱠᱚ ᱵᱩᱡᱷᱟᱹᱜ ᱠᱟᱱ ᱜᱮᱭᱟ ᱡᱮ ᱛᱮᱦᱮᱧ ᱥᱟᱞᱠᱷᱟᱱ ᱢᱩᱨᱢᱩ ᱜᱚᱢᱠᱮ ᱪᱮᱫ᱾ ᱟᱫᱚ ᱡᱟᱦᱟᱸ ᱱᱚᱜᱼᱚ ᱱᱚᱝᱠᱟᱧ ᱟᱸᱡᱚᱢ ᱞᱮᱫᱟ, ᱥᱚᱨᱴᱠᱟᱴ ᱛᱮ ᱱᱚᱣᱟᱧ ᱞᱟᱹᱭ ᱠᱮᱜᱼᱟ, ᱟᱹᱫᱤᱵᱟᱹᱥᱤ ᱠᱚᱣᱟᱜ ᱦᱟᱞ ᱱᱤᱛᱚᱜ ᱵᱷᱟᱨᱚᱛ ᱵᱚᱨᱥᱚ ᱨᱮ ᱪᱮᱫ ᱞᱮᱠᱟ ᱢᱮᱱᱟᱜᱼᱟ, ᱚᱱᱟ ᱪᱮᱛᱟᱱ ᱨᱮ ᱱᱟᱥᱮᱱᱟᱜ ᱞᱤᱧ ᱞᱟᱹᱭ ᱠᱮᱜᱼᱟ ᱛᱟᱵᱚ᱾ ᱟᱫᱚ ᱱᱚᱜᱼᱚ ᱱᱚᱝᱠᱟ ᱟᱵᱚ ᱪᱮᱛᱟᱱ ᱨᱮ ᱩᱭᱦᱟᱹᱨ ᱵᱷᱟᱵᱽᱱᱟ ᱥᱚᱨᱠᱟᱨ ᱠᱚᱣᱟᱜ ᱦᱚᱸ ᱦᱤᱡᱩᱜ ᱠᱟᱱᱟ᱾ ᱟᱨ ᱱᱚᱣᱟ ᱡᱩᱫᱤ ᱱᱚᱝᱠᱟ ᱦᱩᱭᱩᱜ ᱠᱷᱟᱱ ᱫᱚ ᱛᱮᱦᱮᱧ ᱡᱟᱦᱟᱸ ᱛᱤᱱᱟᱹᱜ ᱜᱮ ᱠᱚ ᱦᱤᱡᱩᱜ ᱠᱟᱱᱟ ᱟᱵᱚᱣᱟᱜ ᱠᱳᱴᱟ ᱛᱮ MLA, MP, ᱯᱨᱚᱛᱮᱠ ᱨᱟᱡᱽ ᱠᱷᱚᱡᱟᱜ ᱵᱟᱝ ᱥᱮᱱᱴᱨᱟᱞ ᱞᱟᱹᱜᱤᱫ MP ᱠᱚ, ᱱᱩᱠᱩᱣᱟᱜ ᱡᱩᱲᱩ ᱦᱚᱸ ᱠᱚᱢᱚᱜ ᱠᱟᱱ, ᱚᱱᱟ ᱡᱩᱲᱩ ᱨᱮ ᱮᱴᱟᱜ ᱠᱚᱠᱚ ᱵᱟᱹᱭᱥᱟᱹᱣ᱾ ᱡᱮᱱᱟᱨᱟᱞ ᱠᱚ ᱮᱱᱠᱷᱟᱱ ᱩᱱᱠᱩ ᱦᱚᱸ ᱱᱤᱛᱚᱜ ᱢᱟ ᱵᱟᱠᱚ ᱩᱭᱦᱟᱹᱨᱮᱜᱼᱟ᱾ ᱩᱱᱠᱩᱣᱟᱜ ᱡᱩᱲᱩ ᱦᱚᱸ ᱪᱟᱵᱟᱜ᱾ ᱚᱱᱮ ᱚᱱᱠᱟ ᱱᱤᱛᱚᱜᱟᱜ ᱦᱟᱞ ᱛᱟᱵᱚ᱾ ᱟᱫᱚ ᱱᱚᱣᱟ ᱠᱚ ᱞᱟᱹᱜᱤᱫ ᱛᱮ ᱟᱵᱚ ᱜᱮ ᱢᱟ ᱠᱩᱨᱩᱢᱩᱴᱩ ᱪᱷᱩᱴᱟᱹᱜ ᱢᱟ, ᱱᱚᱣᱟ ᱠᱚ ᱩᱭᱦᱟᱹᱨ ᱢᱟ᱾ ᱟᱹᱰᱤ ᱵᱮᱥ ᱵᱮᱥ ᱡᱤᱱᱤᱥ ᱵᱮᱲᱮ ᱵᱮᱲᱮ ᱤᱭᱩᱴᱩᱵᱽ ᱠᱚᱨᱮ ᱦᱚᱸ ᱮᱢᱟ, ᱚᱱᱟ ᱠᱚᱨᱮ ᱠᱷᱚᱱᱟᱜ ᱜᱮ ᱟᱵᱚ ᱜᱮᱭᱟᱱ ᱦᱚᱸ ᱧᱟᱢ ᱫᱚᱨᱠᱟᱨ᱾ ᱚᱱᱟ ᱥᱟᱶᱛᱮ ᱟᱵᱚ ᱢᱟᱱᱮ ᱯᱨᱮᱠᱴᱤᱠᱟᱞ ᱦᱚᱸ ᱪᱷᱩᱴᱟᱹᱜ ᱫᱚᱨᱠᱟᱨ, ᱦᱚᱲ ᱠᱚᱴᱷᱮᱱ ᱠᱟᱛᱷᱟ ᱥᱮᱴᱮᱨ ᱫᱚᱨᱠᱟᱨ᱾ ᱟᱫᱚ ᱱᱚᱜᱼᱚ ᱱᱚᱝᱠᱟ ᱵᱚ ᱠᱩᱨᱩᱢᱩᱴᱩ ᱞᱮᱠᱷᱟᱱ ᱟᱵᱚᱣᱟᱜ ᱰᱮᱵᱷᱞᱚᱯ ᱦᱩᱭᱩᱜ ᱜᱮᱭᱟ᱾ ᱟᱨ ᱟᱵᱚ ᱱᱤᱛᱚᱜ ᱡᱟᱦᱟᱸ ᱜᱮᱵᱚ ᱫᱩᱲᱩᱵ ᱟᱠᱟᱱ ᱱᱚᱣᱟ ᱡᱩᱢ ᱨᱮ ᱡᱚᱛᱚ ᱢᱤᱫ ᱵᱟᱨ ᱠᱚ ᱵᱚ ᱢᱮᱱ ᱢᱟ, ᱩᱭᱦᱟᱹᱨ ᱢᱟᱵᱚ, ᱟᱨ ᱠᱩᱨᱩᱢᱩᱴᱩ ᱵᱚ ᱠᱟᱹᱢᱤ ᱢᱟ᱾ ᱟᱨ ᱟᱵᱚᱣᱟᱜ ᱛᱟᱵᱚ ᱫᱮᱥ ᱨᱮ ᱱᱚᱜᱼᱚᱭ ᱱᱤᱛᱚᱜ ᱯᱷᱚᱸᱰ ᱦᱚᱸ ᱫᱩᱨᱵᱚᱞ ᱜᱮᱭᱟ, ᱯᱷᱚᱸᱰ ᱦᱚᱸ ᱪᱮᱫ ᱞᱮᱠᱟ ᱛᱮᱵᱚ ᱠᱮᱴᱮᱡᱟ, ᱱᱚᱣᱟ ᱞᱟᱹᱜᱤᱫ ᱫᱚ ᱠᱩᱨᱩᱢᱩᱴᱩ ᱢᱟ ᱫᱚᱨᱠᱟᱨ ᱠᱟᱱ ᱜᱮᱭᱟ᱾ ᱟᱫᱚ ᱢᱟ ᱱᱤᱱᱟᱹᱜ ᱜᱮ ᱢᱮᱱ ᱠᱟᱛᱮ ᱤᱧᱟᱹᱜ ᱠᱟᱛᱷᱟ ᱱᱚᱰᱮ ᱜᱮ ᱢᱩᱪᱟᱹᱫᱮᱜᱼᱟ᱾ ᱜᱚᱢᱠᱮ ᱛᱤᱠᱤᱱ ᱥᱟᱶᱛᱮ ᱡᱟᱦᱟᱸᱭ ᱜᱮᱵᱚ ᱡᱚᱲᱟᱣ ᱟᱠᱟᱱ, ᱡᱚᱛᱚ ᱠᱚᱜᱮ ᱥᱤᱸᱜᱟᱹᱲ ᱥᱮᱸᱜᱮᱞ ᱡᱚᱦᱟᱨ ᱪᱟᱞ ᱠᱟᱛᱮ ᱱᱚᱰᱮ ᱜᱮ ᱢᱩᱪᱟᱹᱫᱮᱜᱼᱟ᱾ ᱟᱨ ᱥᱟᱱᱟᱢ ᱠᱚᱜᱮ ᱡᱚᱦᱟᱨ᱾ ᱡᱚᱛᱚ ᱥᱮᱸᱜᱮᱞ ᱠᱟᱹᱢᱤᱭᱟᱹ ᱠᱚᱜᱮ ᱡᱚᱦᱟᱨ᱾ ᱤᱧ ᱫᱮᱵᱽᱱᱟᱨᱟᱭᱚᱱ ᱢᱩᱨᱢᱩ, ᱯᱮᱴᱨᱳᱵᱟᱨ, ᱵᱳᱠᱟᱨᱳ, ᱡᱷᱟᱲᱠᱷᱚᱸᱰ ᱟᱨ ᱟᱹᱫᱤᱵᱟᱹᱥᱤ ᱥᱮᱸᱜᱮᱞ ᱠᱟᱹᱢᱤᱭᱟᱹ ᱡᱷᱟᱲᱠᱷᱚᱸᱰ ᱯᱨᱚᱫᱮᱥ ᱚᱫᱷᱭᱚᱠᱥ᱾ ᱟᱫᱚ ᱢᱤᱫ ᱵᱟᱨ ᱵᱤᱪᱟᱹᱨ ᱞᱮᱠᱟᱛᱮ ᱨᱚᱲ ᱥᱟᱱᱟᱭᱤᱧᱟ᱾ ᱡᱮᱭᱥᱮ ᱱᱤᱛᱚᱜ ᱥᱟᱱᱛᱟᱞ ᱯᱟᱨᱜᱟᱱᱟ ᱥᱮ ᱡᱟᱦᱟᱸ ᱥᱟᱱᱛᱟᱞ ᱯᱟᱨᱜᱟᱱᱟ ᱨᱮᱜᱩᱞᱮᱥᱚᱱ ᱮᱠᱴ ᱟᱨ ᱥᱟᱱᱛᱟᱞ ᱥᱤᱵᱤᱞ ᱨᱩᱞ ᱵᱟᱨᱮᱛᱮ ᱯᱨᱚᱥᱟᱥᱚᱱ ᱡᱟᱦᱟᱸ ᱪᱤᱴᱷᱤ ᱠᱚ ᱡᱟᱹᱨᱤᱭᱮᱫᱟ, ᱟᱨ ᱚᱱᱟᱨᱮ ᱟᱵᱚᱣᱟᱜ ᱥᱣᱟᱥᱟᱥᱚᱱ ᱵᱮᱵᱚᱥᱛᱷᱟ, ᱢᱟᱱᱮ ᱵᱚᱨᱛᱚᱢᱟᱱ ᱯᱚᱨᱤᱯᱨᱮᱪ ᱨᱮ ᱪᱮᱫ ᱞᱮᱠᱟ ᱢᱮᱱᱟᱜᱼᱟ, ᱚᱱᱟ ᱠᱚ ᱵᱟᱵᱚᱫ ᱵᱟᱲᱟᱭ ᱞᱟᱹᱜᱤᱫ᱾ ᱟᱫᱚ ᱪᱤᱴᱷᱤ ᱤᱥᱩ ᱟᱠᱟᱱᱟ, ᱚᱱᱟ ᱢᱤᱫ ᱵᱟᱨ ᱦᱳᱣᱟᱴᱥᱮᱯ ᱨᱮ ᱟᱲᱟᱜ ᱟᱠᱟᱫ ᱛᱟᱵᱚᱱᱟ ᱠᱚ ᱟᱵᱚᱨᱮᱱ ᱥᱮᱸᱜᱮᱞ ᱠᱟᱹᱢᱤᱭᱟᱹ ᱠᱚ ᱥᱟᱱᱛᱟᱞ ᱯᱟᱨᱜᱟᱱᱟ ᱥᱮᱫ ᱠᱷᱚᱱ᱾ ᱟᱫᱚ ᱚᱱᱟᱨᱮ ᱧᱮᱞᱚᱜᱚᱜ ᱠᱟᱱᱟ ᱡᱮ ᱡᱟᱦᱟᱸ ᱯᱨᱚᱥᱟᱥᱚᱱ ᱥᱮᱫ ᱠᱷᱚᱱ ᱪᱤᱴᱷᱤ ᱠᱚ ᱧᱟᱢ ᱠᱮᱫᱟ ᱟᱛᱳ ᱨᱮᱱ ᱢᱟᱹᱡᱷᱤ ᱠᱚ, ᱯᱟᱨᱜᱟᱱᱟ ᱠᱚ, ᱱᱟᱭᱠᱮ ᱠᱚ, ᱟᱫᱚ ᱩᱱᱠᱩ ᱚᱱᱟ ᱨᱮᱭᱟᱜ ᱡᱚᱵᱟᱵ ᱡᱮᱞᱮᱠᱟ ᱚᱞ ᱠᱟᱛᱮ ᱠᱚ ᱮᱢ ᱠᱮᱫᱟ, ᱟᱫᱚ ᱚᱱᱟ ᱡᱚᱵᱟᱵ ᱨᱮᱫᱚ ᱢᱟᱱᱮ ᱟᱹᱰᱤ ᱜᱟᱱ ᱠᱟᱛᱷᱟ ᱩᱱᱠᱩ ᱫᱚᱠᱚ ᱩᱠᱩ ᱫᱚᱦᱚ ᱠᱮᱜᱼᱟ᱾ ᱩᱱᱠᱩ ᱫᱚ ᱟᱠᱚᱣᱟᱜ ᱢᱟᱱᱮ ᱡᱮᱞᱮᱠᱟ ᱠᱚ ᱪᱟᱞᱟᱣ ᱠᱟᱱᱟ, ᱚᱱᱠᱟ ᱜᱮ ᱡᱮᱢᱚᱱ ᱟᱠᱚᱣᱟᱜ ᱱᱚᱣᱟ ᱥᱚᱢᱟᱡᱽ ᱨᱮ ᱡᱟᱦᱟᱸ ᱵᱮᱵᱟᱹᱲᱤᱡ ᱜᱩᱱᱰᱟᱜᱟᱨᱫᱤ ᱮᱢᱟᱱ ᱠᱚᱠᱚ ᱪᱟᱞᱟᱣ ᱠᱟᱱᱟ, ᱚᱱᱟ ᱟᱞᱚ ᱯᱨᱚᱥᱟᱥᱚᱱ ᱴᱷᱮᱱ ᱵᱟᱲᱟᱭᱚᱜ ᱢᱟ ᱟᱨ ᱚᱱᱠᱟ ᱜᱮᱠᱚ ᱪᱟᱞᱟᱣ ᱢᱟ, ᱚᱱᱮ ᱚᱱᱠᱟ ᱞᱮᱠᱟ ᱡᱚᱵᱟᱵ ᱠᱚ ᱮᱢ ᱟᱠᱟᱫᱟ᱾ ᱩᱱᱠᱩ ᱡᱟᱦᱟᱸ ᱡᱚᱵᱟᱵ ᱠᱚ ᱮᱢ ᱟᱠᱟᱫᱟ, ᱚᱱᱟ ᱨᱮᱫᱚ ᱚᱞ ᱟᱠᱟᱫ ᱠᱚ ᱡᱮ ᱦᱮᱸ, ᱥᱣᱚᱥᱟᱥᱚᱱ ᱵᱮᱵᱚᱥᱛᱷᱟ ᱟᱞᱮᱭᱟᱜ ᱥᱚᱢᱟᱡᱽ ᱨᱮ ᱪᱟᱞᱟᱜ ᱠᱟᱱ ᱜᱮᱭᱟ᱾ ᱟᱨ ᱢᱟᱱᱮ ᱱᱚᱣᱟ ᱢᱟᱫᱽᱫᱷᱚᱢ ᱛᱮ ᱟᱞᱮ ᱫᱚ ᱪᱷᱳᱴᱟ ᱢᱳᱴᱟ ᱞᱟᱹᱲᱦᱟᱹᱭ ᱡᱷᱟᱜᱽᱲᱟ ᱠᱚᱞᱮ ᱯᱷᱟᱭᱥᱟᱞᱟᱭᱮᱫᱟ᱾ ᱟᱨ ᱯᱷᱟᱭᱥᱟᱞᱟ ᱨᱮ ᱫᱳᱥᱤᱫᱟᱨ ᱡᱟᱦᱟᱸ ᱠᱷᱟᱹᱞᱤᱭᱮ ᱠᱟᱵᱩᱞ ᱠᱮᱫ ᱜᱮ ᱡᱮ ᱦᱮᱸ, ᱤᱧ ᱫᱳᱥᱤ ᱠᱟᱜ ᱤᱧ, ᱵᱟᱹᱲᱤᱡ ᱟᱠᱟᱫᱤᱧ, ᱤᱱᱟᱹᱜ ᱠᱷᱟᱡ ᱜᱮᱞᱮ ᱤᱠᱟᱹ ᱠᱟᱠᱚ ᱠᱟᱱᱟ᱾ ᱟᱨ ᱱᱚᱣᱟ ᱫᱚ ᱱᱩᱠᱩ ᱢᱟᱹᱡᱷᱤ ᱯᱟᱨᱜᱟᱱᱟ ᱡᱟᱦᱟᱸ ᱢᱮᱱᱟᱜ ᱠᱚᱣᱟ, ᱢᱟᱱᱮ ᱟᱞᱮ ᱫᱚ ᱪᱩᱱᱟᱹᱣ ᱦᱚᱲ ᱠᱟᱱᱟᱞᱮ, ᱚᱱᱠᱟ ᱱᱚᱣᱟ ᱠᱚᱨᱮ ᱡᱚᱵᱟᱵ ᱨᱮᱠᱚ ᱫᱟᱨᱥᱟᱣ ᱟᱠᱟᱫᱟ᱾ ᱟᱨ ᱠᱩᱪ ᱠᱩᱪ ᱫᱚ ᱥᱩᱡᱷᱟᱹᱣ ᱦᱚᱸᱠᱚ ᱮᱢ ᱟᱠᱟᱫᱟ ᱡᱮ ᱢᱟᱹᱡᱷᱤ ᱯᱟᱨᱜᱟᱱᱟ ᱠᱚ ᱢᱟᱱᱮ ᱡᱟᱦᱟᱸ ᱠᱚᱢᱤᱥᱚᱱᱟᱨ ᱠᱚᱠᱚ ᱱᱤᱭᱩᱠᱛᱚᱜ ᱠᱟᱱᱟ, ᱯᱚᱫᱟᱫᱷᱤᱠᱟᱨᱤ ᱠᱚᱠᱚ ᱱᱤᱭᱩᱠᱛᱚᱜ ᱠᱟᱱᱟ, ᱩᱱᱠᱩ ᱠᱚ ᱢᱟᱱ ᱥᱚᱢᱢᱟᱱ ᱠᱚ ᱮᱢᱟ ᱟᱞᱮ ᱢᱟ, ᱚᱱᱟ ᱠᱚ ᱥᱩᱡᱷᱟᱹᱣ ᱠᱚ ᱮᱢ ᱟᱠᱟᱫᱟ᱾ ᱟᱫᱚ ᱱᱚᱣᱟ ᱨᱮ ᱡᱟᱦᱟᱸ ᱢᱟᱹᱡᱷᱤ ᱯᱟᱨᱜᱟᱱᱟ ᱵᱮᱵᱚᱥᱛᱷᱟ ᱟᱵᱚᱣᱟᱜ ᱪᱟᱞᱟᱜ ᱠᱟᱱᱟ, ᱡᱟᱦᱟᱸ ᱫᱚ ᱱᱚᱜᱼᱚᱭ ᱵᱟᱸᱥᱣᱟᱫᱤ ᱪᱟᱞᱟᱜ ᱠᱟᱱᱟ, ᱢᱟᱹᱡᱷᱤ ᱦᱚᱯᱚᱱ ᱜᱮ ᱢᱟᱹᱡᱷᱤ, ᱱᱚᱣᱟ ᱨᱮᱭᱟᱜ ᱡᱚᱱᱛᱟᱱᱛᱨᱤᱠᱚᱨᱚᱱ ᱵᱟᱝ ᱦᱩᱭ ᱟᱠᱟᱱᱟ, ᱱᱚᱣᱟ ᱠᱟᱛᱷᱟ ᱦᱚᱸ ᱦᱩᱭᱮᱱᱟ᱾ ᱟᱨ ᱥᱟᱝᱵᱤᱫᱷᱟᱱᱤᱠ ᱨᱩᱯ ᱱᱚᱣᱟ ᱨᱮ ᱵᱤᱪᱟᱹᱨ ᱵᱟᱝ ᱦᱩᱭᱩᱜ ᱠᱟᱱᱟ, ᱚᱱᱟ ᱦᱚᱸ ᱩᱠᱩᱭᱮᱱᱟ᱾ ᱢᱟᱦᱤᱞᱟ ᱠᱚ ᱱᱚᱣᱟ ᱨᱮ ᱵᱷᱟᱹᱜᱤᱫᱟᱨᱤ ᱵᱟᱹᱱᱩᱜ ᱠᱚᱣᱟ, ᱚᱱᱟ ᱠᱚ ᱠᱟᱛᱷᱟ ᱦᱚᱸ ᱩᱠᱩᱭᱮᱱᱟ᱾ ᱟᱨ ᱯᱷᱟᱭᱥᱟᱞᱟ ᱜᱷᱩᱲᱤ ᱫᱚᱨᱵᱟᱨ ᱠᱟᱨᱵᱟᱨ ᱠᱚᱨᱮ ᱞᱟᱠᱷ ᱞᱟᱠᱷ ᱴᱟᱠᱟ ᱠᱚ ᱰᱟᱰᱚᱢᱮᱫ ᱠᱚᱣᱟ, ᱚᱱᱟ ᱠᱟᱛᱷᱟ ᱦᱚᱸ ᱩᱠᱩᱭᱮᱱᱟ᱾ ᱟᱨ ᱱᱩᱠᱩ ᱢᱟᱹᱡᱷᱤ ᱯᱟᱨᱜᱟᱱᱟ ᱦᱚᱛᱮ ᱛᱮᱜᱮ ᱟᱛᱳ ᱨᱮ ᱥᱩᱱᱩᱢ ᱪᱟᱣᱞᱮ ᱠᱚ ᱮᱢᱟ ᱠᱚ ᱠᱟᱱᱟ, ᱥᱚᱠᱟ ᱚᱲᱟᱜ ᱠᱚ ᱪᱟᱞᱟᱜ ᱠᱟᱱᱟ, ᱰᱟᱹᱱ ᱠᱚ ᱥᱟᱵ ᱮᱫ ᱠᱚᱣᱟ, ᱚᱱᱟ ᱠᱚ ᱠᱟᱛᱷᱟ ᱦᱚᱸ ᱩᱠᱩᱭᱮᱱᱟ᱾ ᱟᱫᱚ ᱱᱩᱠᱩ ᱫᱚ ᱟᱠᱚ ᱞᱮᱠᱟ ᱥᱟᱯᱷᱟᱭ ᱠᱚ ᱮᱢᱟᱜ ᱠᱟᱱᱟ, ᱱᱚᱜᱼᱚᱭ ᱯᱨᱚᱥᱟᱥᱚᱱ ᱴᱷᱮᱱ ᱡᱚᱵᱟᱵ ᱠᱚ ᱮᱢ ᱮᱫᱟ᱾ ᱟᱨ ᱱᱚᱣᱟ ᱪᱤᱴᱷᱤ ᱠᱚᱫᱚ ᱤᱥᱩᱜ ᱠᱟᱱᱟ, ᱦᱩᱭ ᱫᱟᱲᱮᱭᱟᱜᱼᱟ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱡᱟᱦᱟᱸ ᱫᱚ ᱵᱷᱟᱨᱚᱛ ᱨᱮᱱ ᱨᱟᱥᱴᱨᱚᱯᱚᱛᱤ ᱨᱟᱢᱱᱟᱛᱷ ᱠᱳᱵᱤᱱᱫ ᱴᱷᱮᱱ ᱡᱟᱦᱟᱸ ᱪᱤᱴᱷᱤᱭ ᱚᱞ ᱞᱟᱜᱼᱟ, ᱡᱟᱦᱟᱸ ᱫᱚ ᱥᱮᱸᱜᱮᱞ ᱠᱤᱛᱟᱹᱵ ᱨᱮᱵᱚᱱ ᱩᱪᱷᱟᱹᱱ ᱟᱠᱟᱫᱟ᱾ ᱟᱫᱚ ᱱᱚᱜᱼᱚ ᱱᱚᱣᱟ ᱦᱩᱭ ᱫᱟᱲᱮᱭᱟᱜᱼᱟ, ᱱᱚᱣᱟ ᱪᱤᱴᱷᱤ ᱠᱚᱨᱮᱱᱟᱜ ᱯᱨᱚᱵᱷᱟᱣ ᱠᱟᱱᱟ ᱡᱮ ᱯᱨᱚᱥᱟᱥᱚᱱ ᱱᱤᱛᱚᱜ ᱵᱟᱲᱟᱭ ᱥᱟᱱᱟᱭᱮᱫ ᱠᱚᱣᱟ ᱡᱮ ᱟᱵᱚᱣᱟᱜ ᱥᱣᱟᱥᱟᱥᱚᱱ ᱵᱮᱵᱚᱥᱛᱷᱟ ᱟᱹᱫᱤᱵᱟᱹᱥᱤ ᱥᱚᱢᱟᱡᱽ ᱛᱟᱞᱟᱨᱮ ᱪᱮᱫ ᱞᱮᱠᱟ ᱪᱟᱞᱟᱜ ᱠᱟᱱᱟ ᱟᱨ ᱱᱚᱣᱟ ᱪᱮᱫ ᱠᱚ ᱠᱟᱹᱢᱤ ᱠᱟᱱᱟ ᱱᱩᱠᱩ, ᱚᱱᱟ ᱵᱟᱨᱮᱛᱮ ᱦᱩᱭ ᱫᱟᱲᱮᱭᱟᱜᱼᱟ ᱡᱟᱱᱠᱟᱨᱤ ᱠᱚ ᱦᱟᱛᱟᱣ ᱠᱟᱱᱟ᱾ ᱟᱫᱚ ᱡᱩᱫᱤ ᱱᱩᱠᱩ ᱢᱟᱹᱡᱷᱤ ᱯᱟᱨᱜᱟᱱᱟ ᱠᱚᱫᱚ ᱟᱠᱚ ᱵᱟᱧᱪᱟᱜ ᱞᱮᱠᱟ ᱱᱚᱣᱟ ᱨᱮ ᱡᱚᱵᱟᱵ ᱠᱚ ᱮᱢ ᱠᱟᱱᱟ, ᱢᱮᱱᱠᱷᱟᱱ ᱫᱚ ᱱᱚᱣᱟ ᱨᱮ ᱟᱵᱚ ᱦᱚᱸᱵᱚᱱ ᱵᱤᱪᱟᱹᱨ ᱢᱟ᱾ ᱟᱨ ᱵᱤᱪᱟᱹᱨ ᱠᱟᱛᱮ ᱡᱟᱦᱟᱸ ᱫᱚ ᱱᱚᱜᱼᱚᱭ ᱟᱵᱚ ᱵᱚᱱ ᱧᱟᱢ ᱛᱩᱫ ᱠᱟᱫᱟ, ᱞᱟᱠᱷ ᱞᱟᱠᱷ ᱠᱚ ᱰᱟᱲᱚᱢᱮᱫ ᱠᱚᱣᱟ, ᱥᱟᱢᱟᱡᱤᱠ ᱵᱟᱦᱤᱥᱠᱟᱨᱮᱫ ᱠᱚᱣᱟ ᱠᱚ, ᱠᱟᱹᱦᱤ ᱫᱚ ᱱᱩᱠᱩᱣᱟᱜ ᱯᱷᱟᱭᱥᱟᱞᱟ ᱟᱸᱡᱚᱢ ᱠᱟᱛᱮ ᱦᱚᱲ ᱟᱛᱢᱟᱦᱛᱭᱟ ᱟᱠᱟᱫ ᱠᱚ, ᱱᱚᱝᱠᱟ ᱦᱚᱸ ᱢᱮᱱᱟᱜᱼᱟ᱾ ᱟᱫᱚ ᱱᱚᱜᱼᱚ ᱱᱚᱣᱟ ᱠᱚ ᱟᱵᱚ ᱥᱮᱫ ᱠᱷᱚᱡ ᱦᱚᱸ ᱢᱤᱫ ᱰᱨᱟᱯᱷᱴᱤᱝ ᱠᱟᱛᱮ, ᱚᱞ ᱠᱟᱛᱮ, ᱟᱨ ᱡᱤᱞᱟ ᱠᱟᱞᱮᱠᱴᱚᱨ ᱠᱚ ᱡᱩᱫᱤ ᱵᱚᱱ ᱮᱢᱟᱣᱟᱠᱚ ᱠᱮᱭᱟ, ᱢᱮᱱᱠᱷᱟᱡ ᱫᱚ ᱤᱧᱟᱹᱜ ᱦᱤᱥᱟᱹᱵ ᱛᱮ ᱴᱷᱤᱠ ᱠᱚᱜ ᱠᱮᱭᱟ᱾ ᱟᱫᱚ ᱱᱚᱣᱟ ᱵᱚᱱ ᱵᱤᱪᱟᱹᱨ ᱢᱟ᱾ ᱱᱚᱣᱟ ᱦᱩᱭᱱᱟ ᱯᱟᱦᱞᱟ᱾ ᱫᱩᱥᱨᱟ ᱫᱚ ᱠᱟᱱᱟ, ᱢᱤᱫᱴᱮᱱ ᱥᱳᱥᱟᱞ ᱢᱤᱰᱤᱭᱟ ᱨᱮᱜᱮ ᱦᱮᱡ ᱟᱠᱟᱱᱟ, ᱚᱱᱟ ᱫᱚ ᱯᱮᱯᱚᱨ ᱨᱮ ᱪᱷᱟᱯᱟ ᱟᱠᱟᱱᱟ ᱡᱮ ᱢᱤᱫᱴᱮᱱ ᱚᱱᱚᱞᱤᱭᱟᱹ ᱜᱷᱟᱱᱥᱤᱭᱟᱢ ᱧᱩᱛᱩᱢᱟᱱᱤᱡ, ᱱᱩᱭ ᱚᱞ ᱟᱠᱟᱫᱟᱭ ᱦᱩᱞ ᱜᱩᱞᱟᱱ ᱠᱮ ᱥᱟᱦᱤᱫ ᱥᱨᱤᱝᱠᱷᱚᱞᱟ 1 ᱠᱤᱛᱟᱹᱵ, ᱟᱫᱤ ᱵᱤᱫᱽᱨᱳᱦᱤ ᱛᱤᱞᱠᱟᱹ ᱢᱟᱹᱡᱷᱤ ᱵᱟᱨᱮᱛᱮ᱾ ᱟᱫᱚ ᱱᱩᱭ ᱚᱞ ᱟᱠᱟᱫᱟᱭ ᱟᱨ ᱱᱚᱣᱟ ᱚᱞ ᱞᱮᱠᱟᱛᱮ ᱥᱚᱫᱚᱨ ᱠᱟᱜ ᱮ ᱡᱮ ᱛᱤᱞᱠᱟᱹ ᱢᱟᱹᱡᱷᱤ ᱜᱮ ᱡᱟᱵᱨᱟ ᱯᱟᱦᱟᱲᱤᱭᱟᱹ ᱫᱚ ᱛᱟᱦᱮᱸ ᱠᱟᱱᱟ, ᱛᱤᱞᱠᱟᱹ ᱢᱟᱹᱡᱷᱤ ᱫᱚ ᱵᱟᱭ ᱛᱟᱦᱮᱸ ᱠᱟᱱᱟ, ᱡᱟᱵᱨᱟ ᱯᱟᱦᱟᱲᱤᱭᱟᱹ ᱜᱮ ᱩᱱᱤᱭᱟᱜ ᱧᱩᱛᱩᱢ᱾ ᱟᱨ ᱩᱱᱤ ᱫᱚ ᱰᱚᱲᱚ ᱰᱚᱲᱚᱭ ᱵᱮᱸᱜᱮᱫ ᱮᱫ ᱛᱟᱦᱮᱱᱟ, ᱮᱫᱽᱨᱮ ᱜᱮ, ᱟᱨᱟᱜ ᱜᱮ, ᱚᱱᱟ ᱠᱟᱹᱭᱛᱮ ᱛᱤᱞᱠᱟᱹ ᱠᱚ ᱢᱮᱛᱟᱭ ᱠᱟᱱ ᱛᱟᱦᱮᱸᱫ᱾ ᱟᱫᱚ ᱱᱚᱣᱟ ᱡᱟᱦᱟᱸ ᱱᱩᱭ ᱚᱞ ᱟᱠᱟᱫᱟᱭ, ᱱᱚᱣᱟ ᱫᱚ ᱤᱧᱟᱹᱜ ᱦᱤᱥᱟᱹᱵ ᱛᱮ ᱴᱷᱤᱠ ᱵᱟᱭ ᱚᱞ ᱟᱠᱟᱫᱼᱟ᱾ ᱪᱮᱫᱟᱜ ᱥᱮ ᱡᱟᱦᱟᱸ ᱛᱤᱞᱠᱟᱹ ᱢᱩᱨᱢᱩ ᱠᱟᱱᱟᱭ, ᱡᱟᱦᱟᱸᱭ ᱯᱨᱚᱛᱷᱚᱢ ᱥᱚᱛᱚᱱᱛᱨᱚᱛᱟ ᱥᱮᱱᱟᱱᱤ ᱟᱵᱚ ᱵᱚᱱ ᱢᱮᱛᱟᱭ ᱠᱟᱱᱟ, ᱱᱩᱭ ᱢᱟ ᱵᱷᱟᱜᱟᱞᱯᱩᱨ ᱨᱮ ᱡᱚᱱᱚᱢ ᱟᱠᱟᱱᱟᱭ, ᱛᱤᱞᱚᱠᱯᱩᱨ ᱟᱛᱳ ᱨᱮ ᱛᱤᱞᱠᱟᱹ ᱢᱟᱹᱡᱷᱤ, ᱟᱨ ᱱᱩᱭ ᱨᱮᱱ ᱟᱭᱳ ᱵᱟᱵᱟᱣᱟᱜ ᱧᱩᱛᱩᱢ ᱫᱚ ᱥᱩᱱᱫᱨᱟ ᱢᱩᱨᱢᱩ᱾ ᱟᱫᱚ ᱱᱚᱣᱟ ᱱᱚᱜᱼᱚᱭ ᱱᱚᱝᱠᱟ ᱚᱞ ᱵᱮᱞ ᱵᱟᱲᱟ ᱠᱟᱛᱮᱱ ᱟᱵᱚᱣᱟᱜ ᱤᱛᱤᱦᱟᱥ ᱱᱩᱠᱩ ᱟᱫ ᱨᱮᱭᱟᱜ ᱠᱚ ᱪᱮᱥᱴᱟ ᱟᱠᱟᱫᱼᱟ᱾ ᱟᱫᱚ ᱚᱱᱟᱛᱮ ᱤᱧ ᱫᱩᱧ ᱢᱮᱱᱟ ᱡᱮ ᱥᱮᱸᱜᱮᱞ ᱴᱤᱢ, ᱡᱟᱦᱟᱸ ᱫᱚ ᱛᱤᱞᱠᱟᱹ ᱢᱩᱨᱢᱩ ᱛᱮᱠᱚᱣᱟᱝ ᱟᱹᱛᱩ, ᱟᱵᱚ ᱢᱤᱫᱴᱮᱡ ᱴᱤᱢ ᱞᱟᱹᱭ ᱛᱮᱵᱚᱱ ᱵᱷᱤᱡᱤᱴ ᱢᱟ, ᱟᱨ ᱵᱷᱤᱡᱤᱴ ᱠᱟᱛᱮ ᱚᱸᱰᱮ ᱩᱱᱠᱩ ᱨᱮᱱ ᱵᱚᱝᱥᱚᱡᱽ ᱡᱟᱦᱟᱸᱭ ᱢᱮᱱᱟᱜ ᱠᱚᱣᱟ, ᱩᱱᱠᱩ ᱠᱚ ᱛᱩᱞᱩᱡ ᱵᱚᱱ ᱧᱟᱯᱟᱢᱟ, ᱟᱨ ᱚᱱᱟ ᱠᱚᱨᱮᱱ ᱟᱹᱛᱩ ᱦᱚᱲ ᱠᱚ ᱥᱟᱞᱟᱜ, ᱟᱨ ᱱᱚᱣᱟ ᱢᱤᱫᱴᱮᱡ ᱥᱟᱹᱦᱤ ᱡᱟᱱᱠᱟᱨᱤ ᱦᱟᱹᱥᱤᱞ ᱠᱟᱛᱮ, ᱟᱨ ᱱᱩᱭ ᱡᱟᱦᱟᱸᱭ ᱚᱱᱚᱞᱤᱭᱟᱹ ᱠᱟᱱᱟᱭ, ᱱᱩᱭ ᱪᱮᱛᱟᱱ ᱨᱮᱵᱚᱱ ᱪᱮᱞᱮᱧᱡᱽ ᱟᱭᱟ᱾ ᱟᱨ ᱵᱟᱠᱷᱟᱡ ᱫᱚ ᱟᱵᱚᱣᱟᱜ ᱤᱛᱤᱦᱟᱥ ᱱᱚᱝᱠᱟ ᱜᱮ ᱱᱩᱠᱩ ᱠᱚᱫᱚ ᱵᱟᱹᱭ ᱵᱟᱹᱭ ᱛᱮᱠᱚ ᱟᱫ ᱛᱟᱵᱚᱱᱟ᱾ ᱢᱟ ᱟᱫᱚ ᱵᱟᱨᱭᱟ ᱜᱮ ᱵᱤᱪᱟᱹᱨ ᱛᱮᱦᱮᱧ ᱫᱚ ᱤᱧ ᱥᱮᱫ ᱠᱷᱚᱱ ᱛᱟᱦᱮᱸ ᱞᱮᱱᱟ᱾ ᱢᱟ ᱫᱚᱦᱲᱟ ᱛᱮ ᱡᱚᱛᱚ ᱠᱚᱜᱮ ᱡᱚᱦᱟᱨ᱾ ᱜᱚᱱᱮᱥ ᱜᱚᱢᱠᱮ, ᱟᱸᱡᱚᱢ ᱞᱮᱱᱟ ᱛᱚ? ᱟᱹᱰᱤ ᱵᱮᱥ ᱟᱸᱡᱚᱢ ᱞᱮᱱᱟ᱾ ᱟᱨ ᱥᱟᱱᱟᱢ ᱠᱚ ᱡᱚᱦᱟᱨ᱾ ᱢᱮᱰᱟᱢᱟᱜ ᱯᱷᱳᱱ ᱠᱷᱚᱡ ᱤᱧᱤᱧ ᱨᱚᱲᱮᱫᱼᱟ, ᱟᱸᱡᱚᱢᱚᱜ ᱠᱟᱱᱟ? ᱦᱮᱸ ᱥᱟᱨ, ᱟᱸᱡᱚᱢᱚᱜ ᱠᱟᱱᱟ ᱟᱹᱰᱤ ᱵᱮᱥ᱾ ᱦᱮᱸ ᱥᱟᱨ, ᱟᱸᱡᱚᱢᱚᱜ ᱠᱟᱱᱟ ᱥᱟᱨ᱾ ᱟᱪᱪᱷᱟ, ᱴᱷᱤᱠ ᱜᱮᱭᱟ᱾ ᱟᱫᱚ ᱫᱮᱣᱱᱟᱨᱟᱭᱚᱱ ᱢᱩᱨᱢᱩ ᱡᱟᱦᱟᱸ ᱨᱤᱯᱳᱨᱴ ᱮ ᱞᱟᱹᱭ ᱠᱮᱜᱼᱟ, ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱨᱮᱭᱟᱜ ᱟᱨ ᱡᱟᱵᱨᱟ ᱯᱟᱦᱟᱲᱤᱭᱟ᱾ ᱟᱫᱚ ᱤᱧ ᱱᱚᱣᱟ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱪᱮᱛᱟᱱ ᱨᱮ ᱨᱚᱲ ᱥᱟᱱᱟᱧᱟ᱾ ᱟᱨ ᱫᱮᱣᱱᱟᱨᱟᱭᱚᱱ ᱢᱩᱨᱢᱩᱢ ᱟᱸᱡᱚᱢᱮᱫᱼᱟ ᱛᱚ? ᱦᱮᱸ ᱜᱚᱢᱠᱮ, ᱟᱸᱡᱚᱢᱮᱫᱟᱹᱧ᱾ ᱟᱫᱚ ᱱᱚᱣᱟ ᱠᱟᱛᱷᱟ ᱠᱚᱫᱚ ᱚᱠᱟᱨᱮᱢ ᱟᱸᱡᱚᱢ ᱠᱮᱜᱼᱟᱢ ᱡᱮ ᱱᱚᱝᱠᱟ ᱱᱚᱝᱠᱟ ᱪᱟᱨᱪᱟ ᱦᱩᱭᱩᱜ ᱠᱟᱱᱟ, ᱵᱟᱠᱷᱟᱱ ᱪᱮᱫ ᱞᱮᱠᱟᱛᱮ ᱱᱚᱣᱟ ᱠᱟᱛᱷᱟ ᱠᱚ ᱨᱟᱠᱟᱵ ᱠᱟᱱᱟ ᱱᱤᱛ? ᱱᱚᱣᱟ ᱠᱟᱛᱷᱟ ᱫᱚ ᱜᱚᱢᱠᱮ ᱥᱳᱥᱟᱞ ᱢᱤᱰᱤᱭᱟ ᱨᱮᱜᱮ ᱥᱟᱱᱛᱟᱞ ᱯᱟᱨᱜᱟᱱᱟ ᱥᱮᱫ ᱠᱷᱚᱱ ᱪᱤᱴᱷᱤ ᱠᱚ ᱟᱲᱟᱜ ᱟᱠᱟᱫᱟ, ᱡᱟᱦᱟᱸᱭ ᱯᱨᱚᱥᱟᱥᱚᱱ ᱪᱤᱴᱷᱤᱭᱮ ᱮᱢ ᱮᱫᱟ ᱟᱛᱳ ᱨᱮ, ᱚᱱᱟ ᱪᱤᱴᱷᱤ᱾ ᱟᱨ ᱥᱟᱶ ᱥᱟᱶᱛᱮ ᱜᱳᱯᱟᱞ ᱥᱚᱨᱮᱱ ᱡᱟᱢᱛᱟᱲᱟ, ᱩᱱᱤᱭᱮ ᱥᱳᱥᱟᱞ ᱢᱤᱰᱤᱭᱟ ᱨᱮᱦᱚᱸᱭ ᱟᱲᱟᱜ ᱟᱠᱟᱫᱟ ᱟᱨ ᱤᱧ ᱴᱷᱮᱱ ᱦᱚᱸ ᱪᱤᱴᱷᱤᱭᱮ ᱵᱷᱮᱡᱟ ᱟᱠᱟᱫᱟᱭ ᱡᱮ ᱡᱟᱦᱟᱸ ᱱᱩᱠᱩ ᱢᱟᱹᱡᱷᱤ ᱯᱟᱨᱜᱟᱱᱟ ᱵᱮᱵᱚᱥᱛᱷᱟ ᱯᱨᱚᱥᱟᱥᱚᱱ ᱴᱷᱮᱱ ᱚᱞ ᱵᱮᱞ ᱠᱟᱛᱮ ᱨᱤᱯᱳᱨᱴ ᱠᱚ ᱮᱢ ᱠᱮᱫᱟ, ᱚᱱᱟ ᱛᱤᱧ ᱵᱟᱲᱟᱭ ᱠᱮᱫᱟ ᱱᱚᱣᱟ ᱫᱚ᱾ ᱵᱟᱝᱟ, ᱴᱷᱤᱠ ᱜᱮᱭᱟ, ᱴᱷᱤᱠ ᱜᱮᱭᱟ᱾ ᱟᱫᱚ ᱟᱵᱚ ᱥᱮᱫ ᱠᱷᱚᱱ ᱵᱤᱪᱟᱹᱨ ᱨᱮᱭᱟᱜ ᱫᱚ ᱵᱟᱹᱱᱩᱜᱼᱟ, ᱚᱞ ᱠᱟᱛᱮ ᱮᱢ ᱨᱮᱭᱟᱜ ᱫᱚᱨᱠᱟᱨ ᱠᱟᱱᱟ᱾ ᱚᱱᱟ ᱫᱚ ᱱᱚᱣᱟ ᱡᱮ ᱟᱹᱫᱤᱵᱟᱹᱥᱤ ᱥᱟᱱᱛᱟᱞ ᱥᱚᱢᱟᱡᱽ ᱨᱮ ᱢᱟᱹᱡᱷᱤ ᱯᱟᱨᱜᱟᱱᱟ ᱵᱮᱵᱚᱥᱛᱷᱟ, ᱥᱚᱥᱟᱥᱚᱱ ᱵᱮᱵᱚᱥᱛᱷᱟ, ᱱᱚᱣᱟ ᱫᱚ ᱚᱞᱳᱠᱛᱟᱱᱛᱨᱤᱠ ᱠᱟᱱᱟ ᱟᱨ ᱚᱥᱟᱝᱵᱤᱫᱷᱟᱱᱤᱠ ᱠᱟᱱᱟ᱾ ᱚᱱᱟᱛᱮ ᱱᱚᱣᱟ ᱨᱮ ᱥᱩᱫᱷᱟᱹᱨ ᱦᱳᱱᱟ ᱪᱟᱦᱤᱭᱮ᱾ ᱚᱞᱳᱠᱛᱟᱱᱛᱨᱤᱠ ᱢᱟᱢ ᱵᱩᱡᱷᱟᱹᱣᱮᱫ ᱜᱮᱭᱟ, ᱱᱩᱠᱩ ᱵᱚᱝᱥᱚ ᱯᱚᱨᱚᱢᱯᱚᱨᱟ ᱠᱚ ᱵᱮᱱᱟᱜ ᱠᱟᱱᱟ᱾ ᱟᱫᱚ ᱵᱷᱟᱨᱚᱛ ᱫᱤᱥᱚᱢ ᱫᱚ ᱞᱳᱠᱛᱟᱱᱛᱨᱤᱠ ᱫᱤᱥᱚᱢ ᱠᱟᱱᱟ, ᱨᱟᱡᱽᱛᱟᱱᱛᱨᱤᱠ ᱵᱟᱝ ᱠᱟᱱᱟ᱾ ᱚᱠᱚᱭ ᱵᱮᱵᱚᱥᱛᱷᱟ ᱦᱚᱸ ᱨᱟᱡᱽᱛᱟᱱᱛᱨᱤᱠ ᱫᱚ ᱵᱟᱭ ᱪᱟᱞᱟᱣ ᱫᱟᱲᱮᱭᱟᱜᱼᱟ᱾ ᱟᱫᱚ ᱢᱟᱹᱡᱷᱤ ᱯᱟᱨᱜᱟᱱᱟ ᱠᱚᱦᱚᱸ ᱟᱹᱛᱩ ᱟᱹᱛᱩ ᱨᱮ ᱡᱮᱛᱮ ᱦᱚᱲ ᱢᱮᱥᱟ ᱠᱟᱛᱮ ᱥᱟᱞᱟ ᱠᱚ ᱫᱚᱨᱠᱟᱨ, ᱵᱟᱪᱷᱟᱣ ᱠᱚ ᱫᱚᱨᱠᱟᱨ᱾ ᱫᱚᱥᱟᱨ, ᱱᱚᱣᱟ ᱚᱥᱟᱝᱵᱤᱫᱷᱟᱱᱤᱠ ᱠᱟᱱᱟ, ᱠᱟᱨᱚᱱ ᱱᱩᱠᱩ ᱫᱚ ᱥᱚᱝᱵᱤᱫᱷᱟᱱ ᱠᱟᱹᱱᱩᱱ ᱵᱟᱠᱚ ᱵᱟᱛᱟᱣᱟ᱾ ᱟᱨ ᱵᱤᱱᱟᱹ ᱚᱛᱷᱚᱨᱤᱴᱤ ᱜᱮ ᱰᱟᱸᱰᱚᱢ ᱵᱟᱨᱚᱱ ᱰᱟᱹᱱ ᱯᱟᱱᱛᱮ ᱠᱟᱹᱢᱤ ᱠᱚᱠᱚ ᱠᱟᱹᱢᱤ ᱠᱟᱱᱟ᱾ ᱟᱫᱚ ᱱᱚᱣᱟ ᱵᱚᱱᱫᱚᱜ ᱫᱚᱨᱠᱟᱨ, ᱠᱟᱨᱚᱱ ᱥᱚᱝᱵᱤᱫᱷᱟᱱ ᱠᱷᱚᱱ ᱢᱟᱨᱟᱝ ᱚᱠᱚᱭ ᱦᱚᱸ ᱵᱟᱹᱱᱩᱜ ᱠᱚᱣᱟ᱾ ᱟᱨ ᱱᱩᱠᱩ ᱫᱚ ᱥᱚᱝᱵᱤᱫᱷᱟᱱ ᱜᱮ ᱵᱟᱠᱚ ᱵᱟᱛᱟᱣᱮᱫᱼᱟ᱾ ᱟᱨ ᱚᱱᱟ ᱨᱮᱭᱟᱜ ᱟᱹᱰᱤ ᱜᱟᱱ ᱠᱮᱥ ᱠᱚ ᱦᱩᱭ ᱟᱠᱟᱱᱟ᱾ ᱛᱚ ᱱᱤᱭᱟᱹ ᱵᱟᱨᱭᱟ ᱡᱤᱱᱤᱥ ᱱᱤᱛᱚᱜ ᱚᱞ ᱠᱟᱛᱮ ᱮᱢᱚᱜ ᱦᱩᱭᱩᱜᱼᱟ᱾ ᱟᱨ ᱪᱮᱫ ᱵᱤᱪᱟᱹᱨ ᱨᱮᱭᱟᱜ? ᱡᱟᱦᱟᱸ ᱫᱚ ᱚᱞᱳᱠᱛᱟᱱᱛᱨᱤᱠ ᱠᱟᱱᱟ, ᱚᱥᱟᱝᱵᱤᱫᱷᱟᱱᱤᱠ ᱠᱟᱱᱟ᱾ ᱱᱚᱣᱟ ᱛᱩᱨᱟᱹᱛ ᱥᱩᱫᱷᱟᱹᱨᱚᱜ ᱫᱚᱨᱠᱟᱨ, ᱵᱚᱱᱫᱚ ᱫᱚ ᱵᱟᱝᱟ, ᱥᱩᱫᱷᱟᱹᱨ᱾ ᱢᱟᱹᱡᱷᱤ ᱯᱟᱨᱜᱟᱱᱟ ᱠᱚ ᱛᱟᱦᱮᱱ ᱢᱟ, ᱞᱮᱠᱤᱱ ᱥᱚᱢᱟᱡᱽ ᱩᱱᱠᱩᱭ ᱵᱟᱪᱷᱟᱣ ᱠᱚ᱾ ᱟᱨ ᱚᱥᱟᱝᱵᱤᱫᱷᱟᱱᱤᱠ ᱠᱷᱚᱱ ᱥᱟᱝᱵᱤᱫᱷᱟᱱᱤᱠᱚᱜ ᱞᱟᱹᱜᱤᱫ ᱡᱟᱦᱟᱸ ᱥᱚᱝᱵᱤᱫᱷᱟᱱ ᱨᱮᱭᱟᱜ ᱯᱷᱟᱱᱰᱟᱢᱮᱱᱴᱟᱞ ᱨᱟᱭᱤᱴ, ᱢᱳᱣᱞᱤᱠ ᱚᱫᱷᱤᱠᱟᱨ ᱨᱮ ᱞᱟᱭᱤᱯᱷ ᱣᱤᱛᱷ ᱰᱤᱜᱽᱱᱤᱴᱤ, ᱢᱟᱱᱮ ᱢᱚᱨᱭᱟᱫᱟ ᱠᱮ ᱥᱟᱛᱷ ᱡᱤᱱᱮ ᱠᱟ ᱚᱫᱷᱤᱠᱟᱨ ᱪᱮᱛᱟᱱ ᱨᱮ ᱱᱩᱠᱩ ᱫᱤᱱ ᱠᱚ ᱦᱟᱢᱞᱟᱭᱮᱫ, ᱢᱟᱱᱢᱟᱱᱤ ᱠᱚ ᱠᱟᱹᱢᱤ ᱠᱟᱱᱟ᱾ ᱛᱚ ᱚᱱᱟ ᱫᱚ ᱵᱚᱱᱫᱚᱜ ᱫᱚᱨᱠᱟᱨ ᱠᱟᱱᱟ, ᱠᱟᱨᱚᱱ ᱥᱚᱝᱵᱤᱫᱷᱟᱱ ᱠᱷᱚᱱ ᱢᱟᱨᱟᱝ ᱚᱠᱚᱭ ᱦᱚᱸ ᱵᱟᱹᱱᱩᱜ ᱠᱚᱣᱟ, ᱟᱹᱫᱤᱵᱟᱹᱥᱤ ᱦᱚᱸ ᱜᱟᱭᱨ ᱟᱹᱫᱤᱵᱟᱹᱥᱤ᱾ ᱛᱚ ᱱᱚᱣᱟ ᱜᱮ ᱢᱮᱱ ᱠᱟᱛᱷᱟ᱾ ᱟᱫᱚ ᱜᱳᱯᱟᱞ ᱦᱚᱸ ᱦᱚᱞᱟᱭ ᱨᱤᱯᱳᱨᱴ ᱞᱮᱫ ᱜᱮᱭᱟ ᱡᱮ ᱟᱵᱚ ᱥᱮᱫ ᱠᱷᱚᱱ ᱪᱮ ᱚᱠᱚᱭ ᱥᱮᱫ ᱠᱷᱚᱱ ᱥᱟᱛᱴᱤ ᱠᱚᱥᱪᱮᱱ ᱠᱚ ᱨᱟᱠᱟᱵ ᱟᱠᱟᱫ᱾ ᱟᱫᱚ ᱥᱟᱛᱴᱤ ᱠᱚᱥᱪᱮᱱ ᱨᱟᱠᱟᱵ ᱨᱮᱭᱟᱜ ᱫᱚ ᱵᱟᱹᱱᱩᱜᱼᱟ, ᱵᱟᱨᱭᱟ ᱜᱮ ᱠᱚᱥᱪᱮᱱ, ᱞᱳᱠᱛᱟᱱᱛᱨᱤᱠ ᱟᱨ ᱥᱟᱝᱵᱤᱫᱷᱟᱱᱤᱠ ᱥᱩᱫᱷᱟᱨ᱾ यदि नहीं होता है तो ये संविधान का उल्लंघन होगा और लोकतंत्र में राजतंत्र या मनमानी का शासन चलेगा, ᱡᱚᱝᱜᱚᱞ᱾ ᱟᱨ ᱱᱩᱭ ᱡᱟᱵᱨᱟ ᱯᱟᱦᱟᱲᱤᱭᱟᱜ ᱠᱚᱫᱚ ᱱᱤᱛ ᱫᱚ ᱵᱤᱨᱳᱫᱷ ᱫᱚᱨᱠᱟᱨ᱾ ᱞᱮᱠᱤᱱ ᱟᱵᱚᱣᱟᱜ ᱥᱚᱢᱟᱡᱽ ᱨᱮᱫᱚ ᱡᱮᱭᱥᱮ ᱜᱟᱯᱟ 6 ᱮᱯᱨᱤᱞ ᱥᱤᱫᱩ ᱢᱩᱨᱢᱩᱣᱟᱜ ᱰᱟᱠ ᱴᱤᱠᱤᱴ ᱞᱤᱧ ᱡᱟᱹᱨᱤ ᱦᱚᱪᱚ ᱞᱟᱜᱼᱟ, ᱱᱚᱣᱟ ᱠᱚ ᱪᱤᱞᱤ ᱦᱚᱸ ᱵᱟᱠᱚ ᱵᱟᱛᱟᱣᱟ᱾ ᱛᱚ ᱡᱟᱦᱟᱸᱭ ᱥᱚᱢᱟᱡᱽ ᱟᱡ ᱨᱮᱱ ᱵᱤᱨ ᱵᱟᱱᱴᱟ ᱠᱚ ᱵᱟᱭ ᱪᱤᱱᱦᱟᱹᱣ ᱠᱚᱣᱟ, ᱥᱟᱱᱛᱟᱞ ᱯᱟᱨᱜᱟᱱᱟ ᱫᱤᱥᱚᱢ ᱵᱟᱭ ᱵᱩᱡᱷᱟᱹᱣᱟ, ᱥᱟᱱᱛᱟᱞᱤ ᱨᱟᱡᱽ ᱵᱷᱟᱥᱟ ᱨᱮᱭᱟᱜ ᱜᱟᱭ ᱵᱟᱭ ᱵᱩᱡᱷᱟᱹᱣᱟ, ᱩᱱᱤ ᱫᱚ ᱥᱟᱹᱦᱤᱫ ᱠᱚᱨᱮᱱᱟᱜ ᱦᱚᱸ ᱵᱟᱭ ᱵᱤᱪᱟᱹᱨᱟ ᱛᱚ᱾ ᱟᱫᱚ ᱥᱟᱹᱦᱤᱫ ᱦᱚᱸᱢ ᱮᱲᱮ ᱦᱚᱪᱚᱜᱼᱟ, ᱫᱤᱥᱚᱢ ᱦᱚᱸᱢ ᱮᱲᱮ ᱦᱚᱪᱚᱜᱼᱟ, ᱵᱷᱟᱥᱟ ᱦᱚᱸᱢ ᱮᱲᱮ ᱦᱚᱪᱚᱜᱼᱟ, ᱫᱷᱚᱨᱚᱢ ᱦᱚᱸᱢ ᱮᱲᱮ ᱦᱚᱪᱚᱜᱼᱟ, ᱦᱟᱥᱟ ᱦᱚᱸᱢ ᱮᱲᱮ ᱦᱚᱪᱚᱜᱼᱟ᱾ ᱱᱚᱣᱟ ᱜᱮ ᱪᱟᱞᱟᱜ ᱠᱟᱱᱟ᱾ ᱟᱨ ᱡᱮᱛᱮ ᱟᱹᱛᱩ ᱨᱮ ᱱᱚᱣᱟ ᱜᱮ ᱦᱟᱞᱚᱛ᱾ ᱚᱱᱟᱛᱮ ᱥᱟᱱᱛᱟᱞ ᱯᱟᱨᱜᱟᱱᱟ ᱨᱮ ᱱᱤᱛ ᱱᱚᱣᱟ ᱵᱤᱪᱟᱹᱨ ᱠᱚ ᱪᱟᱞᱟᱜ ᱠᱟᱱᱟ, ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ᱾ ᱟᱫᱚ ᱟᱵᱚ ᱥᱮᱫ ᱠᱷᱚᱡ ᱪᱷᱮ ᱡᱤᱞᱟᱹ ᱠᱷᱚᱡ ᱡᱤᱞᱟᱹ ᱥᱚᱵᱷᱟᱯᱚᱛᱤ ᱠᱚ ᱟᱨ ᱵᱟᱠᱷᱟᱱ ᱥᱮᱸᱜᱮᱞ ᱨᱤᱱ ᱞᱤᱰᱟᱨ ᱠᱚ, DC, SDO, BDO ᱟᱨ CO, ᱱᱤᱭᱟᱹ ᱠᱟᱛᱷᱟ ᱜᱮ ᱚᱞ ᱠᱟᱛᱮ ᱮᱢᱟ ᱠᱚ ᱫᱚᱨᱠᱟᱨ ᱡᱮ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱨᱮ ᱞᱳᱠᱛᱟᱱᱛᱨᱤᱠ ᱟᱨ ᱥᱚᱝᱵᱤᱫᱷᱟᱱᱤᱠ ᱥᱩᱫᱷᱟᱨ ᱡᱟᱹᱨᱩᱨᱤ ᱦᱟᱭ᱾ ᱚᱱᱟᱜᱮ ᱢᱮᱱ ᱞᱟᱭᱤᱱ ᱦᱳᱱᱟ ᱪᱟᱦᱤᱭᱮ᱾ ᱟᱨ ᱜᱟᱯᱟ ᱫᱚ 6 ᱮᱯᱨᱤᱞ ᱠᱟᱱᱟ, ᱥᱤᱫᱩ ᱢᱩᱨᱢᱩᱣᱟᱜ ᱰᱟᱠ ᱴᱤᱠᱤᱴ ᱵᱚ ᱡᱟᱹᱨᱤ ᱦᱚᱪᱚ ᱟᱠᱟᱫ, ᱚᱱᱟ ᱩᱭᱦᱟᱹᱨ ᱨᱮ ᱛᱷᱚᱲᱟ ᱜᱟᱞᱢᱟᱨᱟᱣ ᱠᱚ ᱦᱩᱭᱩᱜ ᱢᱟ, ᱛᱟᱠᱤ ᱥᱳᱥᱟᱞ ᱢᱤᱰᱤᱭᱟ ᱢᱟᱫᱷᱭᱚᱢ ᱛᱮᱦᱚᱸ ᱟᱵᱚᱨᱮᱱ ᱦᱚᱲ ᱠᱚ ᱵᱟᱰᱟᱭ ᱢᱟ᱾ ᱞᱮᱠᱤᱱ ᱟᱵᱚᱨᱮᱱ ᱦᱚᱲᱟᱜ ᱫᱚ ᱚᱱᱟ ᱵᱷᱟᱥᱟ ᱨᱮᱭᱟᱜ ᱞᱟᱹᱠᱛᱤ ᱱᱟ, ᱥᱤᱫᱩ ᱢᱩᱨᱢᱩᱣᱟᱜ ᱞᱟᱹᱠᱛᱤ ᱱᱟ, ᱢᱟᱨᱟᱝ ᱵᱩᱨᱩ ᱨᱮᱭᱟᱜ ᱞᱟᱹᱠᱛᱤ᱾ ᱟᱫᱚ ᱜᱚᱡ ᱦᱚᱲ ᱠᱚᱣᱟᱜ ᱥᱚᱢᱟᱡᱽ ᱠᱟᱱᱟ᱾ ᱛᱚ ᱞᱮᱠᱤᱱ ᱢᱟ ᱡᱟᱦᱟᱸ ᱛᱤᱱᱟᱹᱜ ᱵᱚ ᱫᱟᱲᱮᱭᱟᱜ ᱠᱟᱱᱟ, ᱟᱯᱮ ᱯᱮ ᱠᱟᱹᱢᱤ ᱠᱟᱱ ᱜᱮᱭᱟ, ᱟᱫᱚ ᱠᱟᱹᱢᱤ ᱡᱟᱹᱨᱤ ᱛᱟᱦᱮᱱ ᱢᱟ᱾ ᱟᱨ ᱢᱟᱦᱟᱸᱫᱮᱨ ᱢᱤᱫᱴᱟᱝ ᱥᱟᱡᱮᱥᱚᱱ ᱤᱧ ᱮᱢ ᱞᱟᱜᱼᱟ ᱡᱮ ᱥᱚᱢᱟᱡᱽ ᱥᱩᱫᱷᱟᱹᱨ ᱨᱮᱭᱟᱜ ᱯᱩᱱᱭᱟᱹ ᱠᱟᱹᱢᱤ᱾ ᱫᱮᱠᱷᱚ, ᱱᱚᱣᱟ ᱠᱚᱫᱚ ᱛᱷᱚᱲᱟ ᱥᱤᱫᱷᱟᱱᱛᱤᱠ ᱨᱩᱯ ᱛᱮ ᱟᱯᱮ ᱪᱮᱫᱚᱜ ᱫᱚᱨᱠᱟᱨ᱾ ᱪᱮ ᱟᱹᱫᱤᱵᱟᱹᱥᱤ ᱥᱚᱢᱟᱡᱽ ᱡᱩᱫᱤ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱠᱚᱭ ᱟᱫᱟ, ᱤᱱᱟᱹᱠᱷᱟᱱ ᱫᱚᱭ ᱜᱩᱡᱩᱜ ᱜᱮᱭᱟ᱾ ᱟᱨ ᱱᱤᱛ ᱦᱚᱸᱭ ᱜᱩᱡᱩᱜ ᱠᱟᱱᱟ᱾ ᱛᱚ ᱥᱮᱠᱮᱱᱰ ᱥᱴᱮᱯ ᱫᱚ ᱛᱚᱵᱮ ᱪᱮᱫ ᱠᱟᱱᱟ? ᱡᱩᱢᱤᱫ ᱠᱟᱛᱮ ᱚᱱᱟ ᱵᱚ ᱵᱟᱧᱪᱟᱣᱟ᱾ ᱪᱮᱫ ᱞᱮᱠᱟᱱ ᱡᱩᱢᱤᱫ? ᱦᱚᱲ ᱡᱩᱢᱤᱫ ᱟᱨ ᱵᱷᱳᱴ ᱡᱩᱢᱤᱫ᱾ ᱟᱨ ᱚᱠᱟᱨᱮ ᱡᱩᱢᱤᱫ? ᱟᱹᱛᱩ ᱟᱹᱛᱩ ᱨᱮ ᱡᱩᱢᱤᱫ᱾ ᱛᱤᱥᱨᱟ ᱥᱴᱮᱯ ᱫᱚ ᱠᱟᱱᱟ, ᱚᱱᱟ ᱡᱩᱢᱤᱫ ᱵᱮᱱᱟᱣ ᱞᱟᱹᱜᱤᱫ ᱥᱚᱢᱟᱡᱽ ᱨᱮ ᱥᱩᱫᱷᱟᱹᱨ ᱞᱟᱹᱠᱛᱤ᱾ ᱯᱟᱦᱞᱟ ᱥᱩᱫᱷᱟᱹᱨ ᱫᱚ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ, ᱫᱩᱥᱨᱟ ᱵᱮᱵᱚᱥᱛᱷᱟ ᱫᱚ ᱱᱤᱥᱟᱹ ᱪᱟᱵᱟᱭ ᱞᱟᱹᱜᱤᱫ ᱥᱩᱫᱷᱟᱹᱨ, ᱛᱤᱥᱨᱟ ᱥᱩᱫᱷᱟᱹᱨ ᱫᱚ ᱵᱷᱳᱴ ᱟᱨ ᱨᱟᱡᱽᱱᱤᱛᱤ ᱨᱮᱭᱟᱜ ᱜᱟᱞᱢᱟᱨᱟᱣ ᱟᱹᱛᱩ ᱟᱹᱛᱩ ᱨᱮ ᱦᱩᱭᱩᱜ ᱫᱚᱨᱠᱟᱨ, ᱪᱮᱫᱟᱜ ᱵᱚ ᱵᱷᱳᱴᱟ᱾ ᱟᱨ 4 ᱱᱚᱢᱵᱚᱨ ᱫᱚ ᱚᱞᱚᱜ ᱯᱟᱲᱦᱟᱜ ᱦᱚᱲ, ᱪᱟᱹᱠᱨᱤ ᱡᱤᱵᱤ ᱠᱚ ᱪᱮᱫᱟᱜ ᱥᱚᱢᱟᱡᱽ ᱜᱚᱲᱚ ᱨᱮ ᱵᱟᱠᱚ ᱥᱟᱢᱟᱝᱚᱜ? ᱟᱫᱚ ᱟᱵᱚ ᱠᱚᱜᱮ ᱥᱮᱸᱜᱮᱞ ᱨᱤᱱ ᱦᱚᱲ, ᱪᱟᱹᱠᱨᱤ ᱡᱤᱵᱤ ᱟᱨ ᱚᱞᱚᱜ ᱯᱟᱲᱦᱟᱜ ᱦᱚᱲ ᱠᱚ ᱥᱟᱞᱟᱜ ᱥᱚᱢᱯᱚᱨᱠ ᱵᱮᱱᱟᱣ ᱦᱩᱭᱩᱜᱼᱟ᱾ ᱟᱵᱚ ᱛᱟᱞᱟᱨᱮ ᱥᱮᱸᱜᱮᱞ ᱨᱮ ᱡᱟᱦᱟᱸᱭ ᱪᱟᱹᱠᱨᱤ ᱡᱤᱵᱤ ᱠᱚ ᱜᱚᱲᱚ ᱨᱮ ᱢᱮᱱᱟᱜ ᱠᱚᱣᱟ, ᱪᱮ ᱵᱟᱠᱷᱟᱱ ᱥᱴᱩᱰᱮᱱᱴ, ᱪᱮ ᱵᱟᱠᱷᱟᱱ ᱢᱟᱦᱤᱞᱟ, ᱱᱩᱠᱩ ᱜᱮᱞ ᱜᱮᱞ ᱦᱚᱲ ᱥᱟᱞᱟᱜ ᱥᱚᱢᱯᱚᱨᱠ ᱵᱮᱱᱟᱣ ᱫᱚᱨᱠᱟᱨ᱾ ᱥᱚᱢᱯᱚᱨᱠ, ᱪᱟᱹᱠᱨᱤ ᱡᱤᱵᱤ ᱟᱨᱦᱚᱸ ᱪᱟᱹᱠᱨᱤ ᱡᱤᱵᱤ 10 ᱦᱚᱲ ᱧᱟᱢ ᱩᱰᱩᱠ ᱠᱟᱛᱮ ᱛᱷᱚᱲᱟᱭ ᱥᱚᱢᱯᱚᱨᱠ ᱠᱚᱣᱟ ᱟᱨᱮ ᱢᱮᱛᱟ ᱠᱚᱣᱟ, ᱱᱚᱣᱟ ᱥᱚᱢᱟᱡᱽ ᱜᱩᱡᱩᱜ ᱠᱟᱱᱟ, ᱡᱩᱢᱤᱫ ᱵᱟᱵᱚ ᱵᱮᱱᱟᱣᱮᱫᱼᱟ, ᱡᱩᱢᱤᱫ ᱞᱟᱹᱜᱤᱫ ᱥᱚᱢᱟᱡᱽ ᱥᱩᱫᱷᱟᱹᱨ ᱵᱟᱭ ᱦᱩᱭᱩᱜ ᱠᱟᱱᱟ, ᱟᱨ ᱚᱱᱟ ᱥᱩᱫᱷᱟᱹᱨ ᱠᱟᱹᱢᱤ ᱨᱮ ᱟᱯᱮ ᱪᱟᱹᱠᱨᱤ ᱡᱤᱵᱤ ᱪᱮ ᱥᱴᱩᱰᱮᱱᱴ ᱵᱟᱯᱮ ᱜᱚᱲᱚᱜ ᱠᱟᱱᱟ᱾ ᱛᱚ ᱱᱚᱣᱟ ᱴᱷᱤᱠᱚᱜ ᱠᱟᱱᱟ ᱪᱮ ᱵᱟᱝ ᱜᱮ? ᱥᱮᱸᱜᱮᱞ ᱢᱟ ᱱᱚᱝᱠᱟᱭ ᱠᱳᱥᱤᱥᱮᱜᱼᱟ, ᱯᱟᱪᱮᱫ ᱞᱮ ᱵᱷᱩᱞᱮᱜᱼᱟ, ᱪᱮ ᱟᱨ ᱪᱮᱫ ᱩᱯᱟᱹᱭ ᱛᱮ ᱱᱚᱣᱟ ᱵᱚ ᱴᱷᱤᱠᱟ, ᱱᱚᱝᱠᱟ ᱜᱟᱞᱢᱟᱨᱟᱣ ᱠᱟᱛᱮ ᱦᱩᱭᱩᱜᱼᱟ᱾ ᱟᱨ ᱡᱟᱦᱟᱱ ᱠᱟᱹᱢᱤ ᱜᱮ ᱵᱤᱱᱟᱹ ᱴᱟᱨᱜᱮᱴ ᱛᱮᱫᱚ ᱚᱱᱟ ᱫᱚ ᱵᱟᱭ ᱯᱩᱨᱟᱹᱜᱼᱟ᱾ ᱪᱮᱠᱟᱛᱮ ᱟᱢ ᱛᱤᱱᱟᱹᱜ ᱱᱚᱢᱵᱚᱨᱮᱢ ᱧᱟᱢᱮᱜᱼᱟ? ᱟᱨ ᱨᱚᱲ ᱜᱤᱰᱤ ᱨᱚᱲ ᱦᱚᱸ ᱵᱟᱭ ᱞᱟᱹᱠᱛᱤᱭᱟ᱾ ᱢᱤᱫᱴᱟᱝ ᱪᱟᱹᱠᱨᱤ ᱡᱤᱣᱤ, 10 ᱜᱚᱴᱮᱡ ᱪᱟᱹᱠᱨᱤ ᱡᱤᱣᱤ ᱥᱟᱞᱟᱜ ᱥᱚᱢᱯᱚᱨᱠ ᱛᱟᱭ ᱢᱮᱱᱟᱜ ᱜᱮᱭᱟ᱾ ᱟᱫᱚ ᱩᱱᱠᱩ ᱱᱚᱣᱟᱭ ᱵᱟᱰᱟᱭ ᱦᱚᱪᱚ ᱠᱚᱣᱟ ᱡᱮ ᱱᱚᱣᱟ ᱱᱚᱣᱟ ᱠᱚ ᱦᱩᱭᱩᱜ ᱠᱟᱱᱟ, ᱵᱮᱥ ᱥᱮ ᱵᱟᱹᱲᱤᱡ, ᱟᱫᱚ ᱱᱚᱣᱟ ᱠᱚ ᱪᱮᱫ ᱞᱮᱠᱟ ᱨᱮᱵᱚ ᱥᱩᱫᱷᱟᱹᱨᱟ, ᱱᱚᱣᱟ ᱠᱟᱛᱷᱟ ᱦᱚᱸ ᱯᱟᱞᱮ ᱩᱱᱠᱩ ᱵᱟᱠᱚ ᱵᱤᱪᱟᱹᱨ ᱟᱠᱟᱫ᱾ ᱟᱫᱚ ᱱᱚᱣᱟ ᱟᱵᱚ ᱵᱤᱪᱟᱹᱨ ᱦᱚᱪᱚ ᱠᱚ ᱞᱟᱹᱠᱛᱤᱜ ᱠᱟᱱᱟ᱾ ᱠᱟᱛᱷᱟ ᱠᱚ ᱴᱷᱤᱠ ᱜᱮ ᱟᱸᱡᱚᱢ ᱞᱮᱱᱟ? ᱦᱮᱸ ᱜᱚᱢᱠᱮ, ᱟᱸᱡᱚᱢ ᱮᱱᱟ᱾ ᱦᱮᱸ ᱥᱟᱨ, ᱴᱷᱤᱠ ᱜᱮ ᱟᱸᱡᱚᱢ ᱮᱱᱟ ᱥᱟᱨ᱾ ᱟᱫᱚ ᱫᱮᱣᱱᱟᱨᱟᱭᱚᱱ ᱢᱩᱨᱢᱩ ᱥᱟᱱᱛᱟᱞ ᱯᱟᱨᱜᱟᱱᱟ ᱨᱮ ᱡᱟᱦᱟᱸ ᱢᱟᱹᱡᱷᱤ ᱯᱟᱨᱜᱟᱱᱟ ᱵᱮᱵᱚᱥᱛᱷᱟ ᱨᱮᱭᱟᱜ ᱢᱟᱢᱞᱟ ᱨᱟᱠᱟᱵ ᱟᱠᱟᱱᱟ, ᱚᱞ ᱠᱟᱛᱮ ᱮᱢᱚᱜ ᱢᱟ᱾ ᱟᱨ ᱟᱵᱚ ᱡᱟᱦᱟᱸ ᱜᱩᱞᱟᱢᱤ ᱥᱮ ᱟᱡᱟᱫᱤ ᱠᱤ ᱳᱨ ᱠᱤᱛᱟᱹᱵ ᱢᱮᱱᱟᱜᱼᱟ, ᱚᱱᱛᱮ ᱨᱮ ᱢᱮᱱᱟᱜ ᱠᱷᱟᱱ ᱢᱤᱢᱤᱫᱴᱟᱝ DC ᱠᱚ ᱮᱢᱟ ᱠᱚ ᱫᱚᱨᱠᱟᱨ, ᱛᱟᱠᱤ ᱚᱱᱟᱨᱮ ᱩᱫᱟᱦᱚᱨᱚᱱ ᱢᱮᱱᱟᱜᱼᱟ ᱥᱟᱱᱛᱟᱞ ᱯᱟᱨᱜᱟᱱᱟ ᱨᱮ ᱪᱮᱫ ᱞᱮᱠᱟ ᱢᱟᱨᱰᱟᱨᱟᱨ ᱠᱚᱦᱚᱸ ᱴᱟᱠᱟ ᱦᱟᱛᱟᱣ ᱠᱟᱛᱮ ᱠᱚ ᱟᱲᱟᱜ ᱠᱚ ᱠᱟᱱᱟ, ᱨᱮᱯᱤᱥᱴ ᱠᱚᱦᱚᱸ, ᱟᱨ ᱟᱹᱰᱤ ᱞᱮᱠᱟᱱᱟᱜ ᱚᱱᱱᱭᱟᱭ ᱚᱛᱛᱟᱪᱟᱨ ᱰᱟᱸᱰᱚᱢ ᱧᱩᱛᱩᱢ ᱛᱮ ᱦᱩᱭᱩᱜ ᱠᱟᱱᱟ᱾ ᱟᱫᱚ ᱱᱤᱛ ᱜᱮ ᱥᱚᱢᱚᱭ ᱠᱟᱱᱟ᱾ ᱥᱟᱱᱛᱟᱞ ᱯᱟᱨᱜᱟᱱᱟ ᱴᱮᱱᱰᱮᱱᱥᱤ ᱮᱠᱴ ᱨᱮ ᱪᱮᱫ ᱢᱮᱱᱟᱜᱼᱟ, ᱚᱱᱟ ᱫᱚ ᱟᱞᱚᱯᱮ ᱵᱤᱪᱟᱹᱨᱟ᱾ ᱢᱟᱹᱡᱷᱤ ᱯᱟᱨᱜᱟᱱᱟ ᱵᱮᱵᱚᱥᱛᱷᱟ ᱨᱮ ᱪᱮᱫ ᱵᱟᱹᱲᱤᱡ ᱪᱟᱞᱟᱜ ᱠᱟᱱᱟ, ᱚᱞᱳᱠᱛᱟᱱᱛᱨᱤᱠ ᱟᱨ ᱚᱥᱟᱝᱵᱤᱫᱷᱟᱱᱤᱠ, ᱚᱱᱟ ᱵᱤᱪᱟᱹᱨᱚᱜ᱾ ᱱᱚᱣᱟ ᱴᱷᱤᱠ ᱞᱮᱱᱠᱷᱟᱱ ᱦᱟᱱᱟ ᱦᱚᱸᱠᱚ ᱴᱷᱤᱠᱟ, ᱟᱨ ᱵᱟᱠᱚ ᱴᱷᱤᱠ ᱨᱮᱦᱚᱸ, ᱞᱮᱠᱤᱱ ᱱᱚᱣᱟ ᱴᱷᱤᱠ᱾ ᱢᱟᱥᱮ ᱱᱚᱣᱟ ᱪᱮᱛᱟᱱ ᱨᱮ ᱟᱨ ᱟᱯᱮ ᱡᱟᱦᱟᱸᱭ ᱠᱚᱣᱟᱜ ᱡᱟᱦᱟᱱᱟᱜ ᱠᱩᱞᱤ ᱠᱩᱯᱩᱞᱤ ᱱᱚᱣᱟ ᱢᱟᱢᱞᱟ ᱫᱚ ᱠᱷᱟᱹᱞᱤ ᱥᱟᱱᱛᱟᱞ ᱯᱟᱨᱜᱟᱱᱟ ᱫᱚ ᱵᱟᱝ ᱜᱮ, ᱯᱩᱨᱟᱹ ᱵᱷᱟᱨᱚᱛ ᱫᱤᱥᱚᱢ ᱨᱮᱭᱟᱜ ᱠᱟᱱᱟ᱾ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ᱾ ᱟᱫᱚ ᱱᱤᱛ ᱥᱟᱱᱛᱟᱞ ᱯᱟᱨᱜᱟᱱᱟ ᱨᱮ ᱥᱚᱨᱠᱟᱨᱤ ᱚᱯᱷᱤᱥᱟᱨ ᱠᱚ ᱱᱚᱣᱟ ᱪᱮᱛᱟᱱ ᱨᱮᱠᱚ ᱵᱤᱪᱟᱹᱨᱮᱜᱼᱟ᱾ ᱟᱫᱚ ᱱᱚᱣᱟ ᱟᱵᱚᱣᱟᱜ ᱯᱟᱠᱥ ᱡᱟᱦᱟᱸ ᱢᱮᱱᱟᱜᱼᱟ, ᱱᱚᱣᱟ ᱫᱚ ᱵᱟᱝ ᱞᱟᱹᱭ ᱟᱠᱚ ᱠᱷᱟᱱ ᱵᱟᱠᱚ ᱵᱩᱡᱷᱟᱹᱣ ᱫᱟᱲᱮᱭᱟᱜᱼᱟ᱾ ᱟᱨ ᱚᱞ ᱠᱟᱛᱮ ᱮᱢᱟ ᱠᱚ ᱠᱷᱟᱱ ᱛᱟᱭᱚᱢ ᱠᱚ ᱡᱟᱸᱪᱟ᱾ ᱟᱨ ᱟᱵᱚᱣᱟᱜ ᱠᱤᱛᱟᱹᱵ ᱨᱮᱢᱟ ᱯᱩᱨᱟᱹ ᱨᱟᱥᱴᱨᱚᱯᱚᱛᱤ ᱪᱤᱴᱷᱤ ᱵᱚ ᱚᱞ ᱟᱠᱟᱫ ᱜᱮᱭᱟ, ᱟᱨ ᱚᱱᱟᱨᱮ ᱯᱨᱚᱢᱟᱱ ᱵᱚ ᱚᱞ ᱟᱠᱟᱫ᱾ ᱮᱭᱥᱮ ᱫᱚ ᱵᱟᱵᱚ ᱨᱚᱲᱮᱫ᱾ ᱡᱚᱦᱟᱨ᱾ ᱟᱨ ᱛᱷᱚᱲᱟᱧ ᱨᱤᱯᱤᱴ ᱧᱚᱜᱟ ᱡᱮ ᱟᱵᱚ ᱥᱮᱫ ᱠᱷᱚᱱ ᱞᱚᱡᱤᱠᱟᱞ ᱜᱟᱞᱢᱟᱨᱟᱣ ᱨᱟᱠᱟᱵ ᱫᱚᱨᱠᱟᱨ᱾ ᱯᱟᱦᱞᱟ ᱥᱴᱮᱯ ᱫᱚ ᱠᱟᱱᱟ, ᱥᱚᱢᱟᱡᱽ ᱜᱩᱡᱩᱜ ᱠᱟᱱᱟ, ᱠᱟᱨᱚᱱ ᱦᱟᱥᱟ ᱵᱷᱟᱥᱟ ᱨᱮᱡᱚᱜ ᱠᱟᱱᱟ᱾ ᱫᱩᱥᱨᱟ ᱥᱴᱮᱯ ᱫᱚ ᱠᱟᱱᱟ, ᱱᱚᱣᱟ ᱵᱟᱧᱪᱟᱣ ᱥᱟᱱᱟ ᱵᱚ ᱠᱷᱟᱱ ᱡᱩᱢᱤᱫᱚᱜ ᱞᱟᱹᱠᱛᱤᱜᱼᱟ᱾ ᱦᱚᱲ ᱡᱩᱢᱤᱫ ᱦᱚᱸ ᱟᱨ ᱵᱷᱳᱴ ᱡᱩᱢᱤᱫ᱾ ᱛᱤᱥᱨᱟ ᱥᱴᱮᱯ ᱫᱚ ᱠᱟᱱᱟ, ᱡᱩᱢᱤᱫᱚᱜ ᱞᱟᱹᱜᱤᱫ ᱥᱚᱢᱟᱡᱽ ᱨᱮ ᱥᱩᱫᱷᱟᱹᱨ ᱞᱟᱹᱠᱛᱤ᱾ ᱯᱩᱱᱭᱟᱹ ᱥᱩᱫᱷᱟᱹᱨ: ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ, ᱱᱤᱥᱟᱹ ᱪᱟᱵᱟᱭ ᱞᱟᱹᱜᱤᱫ ᱥᱩᱫᱷᱟᱹᱨ, ᱵᱷᱳᱴ ᱟᱨ ᱨᱟᱡᱽᱱᱤᱛᱤ ᱨᱮᱭᱟᱜ ᱜᱟᱞᱢᱟᱨᱟᱣ ᱥᱩᱫᱷᱟᱹᱨ, ᱟᱨ ᱚᱞᱚᱜ ᱯᱟᱲᱦᱟᱜ ᱦᱚᱲ ᱱᱚᱠᱨᱤ ᱯᱮᱥᱟ ᱨᱮ ᱢᱮᱱᱟᱜ ᱠᱚ ᱦᱚᱲᱟᱜ ᱥᱚᱢᱟᱡᱽ ᱜᱚᱲᱚ ᱨᱮ ᱥᱩᱫᱷᱟᱹᱨ᱾ ᱱᱤᱛ ᱫᱚ ᱵᱟᱹᱱᱩᱜ ᱞᱮᱠᱟᱜᱮ ᱚᱱᱟ ᱫᱚ᱾ ᱟᱫᱚ ᱱᱚᱝᱠᱟ 1, 2, 3, ᱟᱨ ᱤᱱᱟᱹ ᱛᱟᱭᱚᱢ ᱟᱵᱚ ᱥᱮᱸᱜᱮᱞ ᱣᱟᱞᱟ ᱢᱟ ᱟᱵᱚᱣᱟᱜ ᱢᱟᱭᱠᱨᱳ ᱢᱮᱱᱮᱡᱢᱮᱱᱴ, ᱥᱮᱸᱜᱮᱞ ᱥᱮᱱᱟ ᱵᱚ ᱵᱮᱱᱟᱜᱼᱟ, ᱥᱮᱸᱜᱮᱞ ᱠᱮᱯᱴᱮᱱ, ᱥᱮᱸᱜᱮᱞ ᱯᱚᱨᱤᱵᱟᱨ ᱵᱚ ᱵᱮᱱᱟᱣ ᱠᱚᱣᱟ᱾ ᱟᱹᱫᱤ ᱢᱟᱹᱡᱷᱤ ᱵᱚ ᱵᱚᱫᱚᱞ ᱠᱚᱣᱟ, ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ, ᱟᱨ ᱥᱟᱯᱛᱟᱦᱤᱠ ᱟᱹᱛᱩ ᱡᱩᱢᱤᱫ ᱫᱩᱲᱩᱵ, ᱡᱩᱢᱤᱫ ᱵᱟᱠᱷᱮᱬ, ᱱᱚᱣᱟ ᱠᱚᱵᱚ ᱦᱩᱭᱟ᱾ ᱱᱚᱣᱟ ᱫᱚ ᱟᱵᱚᱣᱟᱜ ᱥᱮᱸᱜᱮᱞ ᱨᱮᱭᱟᱜ ᱨᱮᱜᱩᱞᱟᱨ ᱠᱟᱹᱢᱤ ᱠᱟᱱᱟ᱾ ᱞᱮᱠᱤᱱ ᱮᱴᱟᱜ ᱠᱚ ᱥᱟᱞᱟᱜ ᱵᱚ ᱜᱟᱞᱢᱟᱨᱟᱣ ᱨᱮ ᱟᱵᱚ ᱱᱚᱣᱟ ᱞᱚᱡᱤᱠᱟᱞ ᱥᱴᱮᱯ 1, 2, 3 ᱠᱷᱮᱭᱟᱞ ᱫᱚᱦᱚᱭ ᱫᱚᱨᱠᱟᱨ᱾ ᱟᱨ ᱱᱚᱣᱟ ᱨᱮᱫᱚ ᱯᱩᱱᱚᱨᱵᱤᱪᱟᱨ ᱨᱮᱭᱟᱜ ᱡᱟᱦᱟᱱ ᱠᱟᱛᱷᱟ ᱵᱟᱹᱱᱩᱜᱼᱟ᱾ ᱥᱟᱱᱛᱟᱞ ᱯᱟᱨᱜᱟᱱᱟ ᱫᱚ ᱱᱤᱭᱟᱹ ᱪᱷᱚ ᱡᱤᱞᱟᱹ ᱨᱮᱜᱮ ᱰᱤᱥᱤ ᱠᱚ ᱚᱞ ᱠᱟᱛᱮ ᱥᱮᱸᱜᱮᱞ ᱥᱮᱫ ᱠᱷᱚᱱ ᱮᱢᱚᱜ ᱫᱚᱨᱠᱟᱨ᱾ ᱟᱨ ᱠᱚᱢᱤᱥᱚᱱᱟᱨ ᱦᱚᱸ ᱫᱩᱢᱠᱟᱹ ᱨᱮ ᱥᱮᱱ ᱠᱟᱛᱮ ᱵᱟᱠᱷᱟᱱ ᱪᱤᱴᱷᱤ ᱟᱠᱟᱨ ᱛᱮ ᱚᱞ ᱠᱟᱛᱮ ᱵᱷᱮᱡᱟᱭ ᱫᱚᱨᱠᱟᱨ ᱥᱟᱱᱛᱟᱞ ᱯᱟᱨᱜᱟᱱᱟ ᱠᱚᱢᱤᱥᱚᱱᱟᱨ᱾ ᱢᱟᱥᱮ ᱱᱚᱣᱟ ᱪᱮᱛᱟᱱ ᱨᱮ ᱡᱩᱫᱤ ᱡᱟᱦᱟᱱᱟᱜ ᱠᱩᱞᱤ ᱠᱩᱯᱩᱞᱤ ᱵᱟᱠᱷᱟᱱ ᱥᱩᱡᱷᱟᱣ ᱠᱚ ᱞᱟᱹᱭᱩᱜ ᱢᱟ᱾ ᱟᱪᱪᱷᱟ, ᱟᱨ ᱢᱤᱫ ᱵᱟᱨ ᱠᱟᱛᱷᱟ ᱢᱮᱱ ᱡᱩᱴᱤᱡ ᱥᱟᱱᱟᱧᱟ᱾ ᱱᱚᱣᱟ ᱡᱩᱢ ᱢᱤᱴᱤᱝ ᱨᱮ ᱟᱹᱰᱤ ᱞᱮᱴ ᱛᱮ ᱟᱯᱮ ᱯᱮ ᱥᱟᱢᱤᱞᱚᱜ ᱠᱟᱱᱟ, ᱟᱨ ᱟᱹᱰᱤ ᱜᱟᱱ ᱦᱚᱲ ᱢᱟ ᱨᱚᱲ ᱜᱮ ᱵᱟᱯᱮ ᱨᱚᱲᱟ, ᱟᱹᱰᱤ ᱜᱟᱱ ᱱᱮᱛᱟ ᱡᱩᱢ ᱨᱮᱜᱮ ᱵᱟᱠᱚ ᱥᱟᱢᱤᱞᱚᱜ ᱠᱟᱱᱟ᱾ ᱟᱫᱚ ᱡᱩᱢ ᱫᱚ ᱢᱤᱫᱴᱟᱝ ᱟᱵᱚᱣᱟᱜ ᱥᱮᱸᱜᱮᱞ ᱡᱩᱞ ᱟᱠᱟ ᱛᱟᱦᱮᱱ ᱞᱟᱹᱜᱤᱫ, ᱩᱥᱠᱩᱨᱟᱜ ᱞᱟᱹᱜᱤᱫ ᱟᱹᱰᱤ ᱡᱟᱹᱨᱩᱨᱤ ᱜᱮᱭᱟ᱾ ᱟᱨ ᱟᱯᱮ ᱞᱤᱰᱟᱨᱥ ᱠᱚ, ᱥᱴᱮᱴ ᱯᱨᱮᱥᱤᱰᱮᱱᱴ, ᱡᱳᱱᱟᱞ ᱦᱮᱰ, ᱟᱨ ᱟᱹᱰᱤᱜᱟᱱ ᱠᱮᱱᱫᱨᱤᱭᱚ ᱥᱚᱝᱡᱳᱡᱚᱠ ᱠᱚ ᱱᱚᱰᱮ ᱵᱟᱯᱮ ᱥᱟᱢᱤᱞᱚᱜ ᱠᱟᱱᱟ ᱟᱨ ᱨᱚᱲ ᱦᱚᱸ ᱵᱟᱯᱮ ᱨᱚᱲᱮᱜᱼᱟ᱾ ᱞᱮᱠᱤᱱ ᱠᱤᱪᱷᱩ ᱜᱟᱱ ᱦᱚᱲ ᱫᱚ ᱨᱮᱜᱩᱞᱟᱨ ᱯᱮ ᱨᱚᱲᱮᱜᱼᱟ, ᱡᱮᱥᱮ ᱜᱚᱱᱮᱥ ᱪᱚᱱᱫᱨᱚ ᱢᱩᱨᱢᱩ, ᱞᱚᱠᱠᱷᱤ ᱱᱟᱨᱟᱭᱚᱱ ᱠᱤᱥᱠᱩ, ᱦᱚᱨᱤ ᱢᱩᱨᱢᱩ ᱢᱟᱞᱫᱟ, ᱟᱨᱦᱚᱸ ᱠᱤᱪᱷᱩ ᱜᱟᱱ᱾ ᱞᱮᱠᱤᱱ ᱫᱤᱱ ᱜᱮ 24 ᱜᱷᱚᱱᱴᱟ ᱨᱮ ᱢᱟᱱᱮ 2 ᱜᱷᱚᱱᱴᱟ ᱵᱚ ᱫᱚᱦᱚ ᱟᱠᱟᱫᱼᱟ ᱡᱩᱢ ᱢᱤᱴᱤᱝ᱾ ᱱᱚᱣᱟᱛᱮ ᱟᱵᱚ ᱟᱹᱰᱤ ᱜᱟᱱ ᱥᱩᱪᱱᱟ ᱵᱚ ᱧᱟᱢᱮᱫ ᱜᱮᱭᱟ᱾ ᱡᱮᱥᱮ ᱛᱮᱦᱮᱧ ᱫᱚ ᱱᱟᱨᱟᱭᱚᱱ ᱢᱩᱨᱢᱩ ᱥᱩᱪᱱᱟᱭ ᱞᱟᱹᱭ ᱠᱮᱜᱼᱟ, ᱜᱳᱯᱟᱞ ᱥᱚᱨᱮᱱ ᱦᱚᱸ ᱡᱟᱢᱛᱟᱲᱟ ᱵᱟᱨ-ᱯᱮ ᱫᱤᱱ ᱢᱟᱲᱟᱝ ᱥᱩᱪᱱᱟᱭ ᱞᱟᱹᱭ ᱞᱮᱫᱟ᱾ ᱡᱮ ᱚᱱᱠᱟᱜᱮ ᱵᱟᱝᱜᱟᱞ ᱨᱮ ᱢᱤᱴᱤᱝ ᱠᱚ ᱦᱩᱭᱩᱜ ᱞᱟᱹᱜᱤᱫ, ᱢᱟᱞᱫᱟ, ᱯᱩᱨᱩᱞᱤᱭᱟᱹ, ᱦᱩᱜᱽᱞᱤ ᱡᱳᱱ ᱨᱮ᱾ ᱛᱚ ᱚᱱᱟ ᱡᱩᱢ ᱢᱤᱴᱤᱝ ᱨᱮ ᱮᱠ ᱛᱚ ᱦᱚᱲ ᱵᱚ ᱠᱚᱢᱚᱜ ᱠᱟᱱᱟ, ᱵᱟᱠᱚ ᱨᱚᱲᱮᱜᱼᱟ, ᱟᱨ ᱫᱩᱥᱨᱟ ᱱᱚᱣᱟ ᱯᱷᱟᱱᱰ ᱯᱷᱟᱭᱱᱮᱱᱥ, ᱥᱮᱱᱴᱨᱟᱞ ᱯᱷᱟᱱᱰ ᱨᱮ ᱟᱵᱚᱣᱟᱜ ᱯᱩᱭᱥᱟᱹ ᱦᱤᱡᱩᱜ ᱵᱚᱱᱫᱚᱭᱮᱱᱟ᱾ ᱟᱹᱰᱤ ᱠᱚᱢ ᱢᱤᱫ ᱵᱟᱨ ᱦᱚᱲ ᱨᱮᱜᱩᱞᱟᱨ ᱯᱮ ᱮᱢᱮᱫ, ᱩᱱᱠᱩ ᱫᱚᱧ ᱥᱟᱨᱦᱟᱣ ᱯᱮᱭᱟ᱾ ᱟᱯᱮ ᱵᱟᱰᱟᱭ ᱫᱚᱨᱠᱟᱨ ᱡᱮ ᱤᱧᱟᱹᱜ CNT SPT ᱠᱟᱹᱱᱩᱱ ᱟᱱᱫᱳᱞᱚᱱ ᱨᱮᱭᱟᱜ ᱠᱮᱥ ᱱᱤᱛ ᱡᱷᱟᱲᱠᱷᱚᱸᱰ ᱦᱟᱭ ᱠᱳᱨᱴ ᱨᱮᱦᱚᱸ ᱟᱨ MLA MP court Ranchi ᱨᱮᱦᱚᱸ ᱪᱟᱞᱟᱜ ᱠᱟᱱᱟ᱾ ᱫᱚᱥᱟᱨ, ᱱᱩᱠᱩ 10 ᱠᱟᱨᱳᱲ ᱨᱮᱭᱟᱜ ᱠᱮᱥ ᱨᱮᱱ ᱠᱚᱧ 10 ᱞᱟᱠᱷ ᱠᱚ ᱯᱷᱟᱭᱤᱱ ᱟᱠᱟᱱᱟ ᱟᱨ ᱠᱨᱤᱢᱤᱱᱟᱞ ᱠᱮᱥ ᱫᱚ ᱪᱟᱞᱟᱜ ᱠᱟᱱᱟ᱾ ᱛᱮᱥᱟᱨ, ᱛᱤᱞᱠᱟᱹ ᱢᱩᱨᱢᱩ ᱥᱮᱸᱜᱮᱞ ᱯᱷᱟᱣᱩᱱᱰᱮᱥᱚᱱ ᱯᱷᱚᱨ ᱡᱟᱥᱴᱤᱥ, ᱱᱚᱣᱟ ᱴᱨᱟᱥᱴ ᱮ ᱥᱟᱯᱲᱟᱣᱮᱫᱼᱟ᱾ ᱟᱫᱚ ᱴᱨᱟᱥᱴ ᱵᱮᱱᱟᱣ ᱨᱮᱦᱚᱸ ᱯᱩᱭᱥᱟᱹ ᱞᱟᱜᱟᱜᱼᱟ᱾ ᱟᱫᱚ ᱱᱚᱣᱟ ᱠᱚᱨᱮ ᱱᱤᱛ, ᱟᱨ ᱤᱱᱟᱹ ᱛᱟᱭᱚᱢ ᱞᱚᱠᱠᱷᱤ ᱱᱟᱨᱟᱭᱚᱱ ᱠᱤᱥᱠᱩ, ᱵᱟᱡᱩᱱ ᱴᱩᱰᱩ, ᱤᱧ ᱢᱮᱱᱮᱫ ᱟᱹᱧ ᱱᱩᱠᱩ 2-2000 ᱴᱟᱠᱟ ᱵᱚ ᱵᱷᱮᱡᱟ ᱟᱠᱚᱣᱟ᱾ ᱵᱷᱮᱡᱟᱭᱮᱫ ᱠᱚᱣᱟ ᱯᱮ? ᱵᱷᱮᱡᱟᱭᱮᱫ ᱠᱚᱣᱟ ᱠᱚ, ᱤᱧ ᱟᱫᱮᱥ ᱤᱧ ᱮᱢ ᱮᱫᱟ᱾ ᱠᱟᱨᱚᱱ ᱱᱩᱠᱩ ᱨᱮᱸᱜᱮᱡ ᱚᱨᱮᱡ ᱦᱚᱲ ᱥᱮᱸᱜᱮᱞ ᱨᱮᱭᱟᱜ ᱠᱟᱹᱢᱤ ᱞᱟᱹᱜᱤᱫ ᱨᱮᱜᱩᱞᱟᱨ ᱠᱚ ᱫᱟᱬᱟᱱ ᱠᱟᱱᱟ᱾ ᱛᱷᱚᱲᱟ ᱜᱚᱲᱚ ᱟᱠᱚ ᱞᱟᱹᱠᱛᱤᱭᱟ᱾ ᱟᱨ ᱵᱟᱹᱡᱩᱱ ᱴᱩᱰᱩ ᱫᱚ ᱟᱵᱚᱣᱟᱜ ᱠᱟᱹᱢᱤ ᱞᱟᱹᱜᱤᱫ ᱦᱟᱱᱮ ᱚᱨᱩᱱᱟᱪᱚᱞ ᱠᱚ, ᱛᱨᱤᱯᱩᱨᱟ ᱠᱚ ᱜᱚᱴᱟᱭ ᱫᱟᱬᱟᱭᱮᱫ ᱛᱟᱦᱮᱸᱫ᱾ ᱱᱚᱝᱠᱟᱭ ᱵᱤᱢᱟᱨ ᱟᱠᱟᱱᱟ, ᱛᱚ ᱩᱱᱤ ᱦᱚᱸ ᱛᱷᱚᱲᱟ ᱜᱚᱲᱚ ᱞᱟᱹᱠᱛᱤ᱾ ᱟᱫᱚ ᱟᱵᱚ ᱵᱞᱚᱠ ᱣᱟᱭᱤᱡ 1000 ᱴᱟᱠᱟ ᱵᱚ ᱢᱮᱱᱫᱟ, ᱟᱨ ᱪᱟᱹᱠᱨᱤ ᱡᱤᱣᱤ ᱠᱚ ᱡᱟᱦᱟᱸᱭ ᱡᱟᱦᱟᱸ ᱛᱤᱱᱟᱹᱜ ᱮ ᱮᱢ ᱫᱟᱲᱮᱭᱟᱜᱼᱟ, ᱟᱨ ᱩᱱᱠᱩ ᱨᱮᱡᱤᱥᱴᱨᱮᱥᱚᱱ ᱱᱚᱢᱵᱚᱨ ᱦᱚᱸᱵᱚ ᱮᱢᱟᱫ ᱠᱚᱣᱟ᱾ ᱟᱫᱚ ᱱᱚᱣᱟ ᱦᱚᱸ ᱢᱟ ᱛᱟᱵᱚ ᱩᱭᱦᱟᱹᱨ ᱯᱮ, ᱟᱵᱚᱣᱟᱜ ᱥᱚᱢᱟᱡᱽ ᱫᱚ ᱪᱤᱞᱤ ᱦᱚᱸ ᱵᱟᱠᱚ ᱜᱚᱲᱚᱣᱟᱜ ᱠᱟᱱᱟ᱾ ᱟᱵᱚ ᱜᱮ ᱥᱮᱸᱜᱮᱞ ᱚᱵᱷᱤᱭᱟᱱ ᱥᱮᱫ ᱠᱷᱚᱡ ᱵᱚ ᱞᱟᱜᱟᱣ ᱟᱠᱟᱱᱟ᱾ ᱟᱫᱚ ᱵᱟᱝ ᱞᱟᱸᱜᱟᱜ ᱨᱮᱭᱟᱜ ᱠᱟᱱᱟ, ᱵᱟᱝ ᱡᱤᱨᱟᱹᱜ ᱨᱮᱭᱟᱜ ᱠᱟᱱᱟ᱾ ᱟᱨ ᱱᱚᱣᱟ ᱡᱩᱢ ᱢᱤᱴᱤᱝ ᱫᱚ ᱟᱵᱚ ᱟᱞᱚ ᱵᱚ ᱞᱟᱸᱜᱟᱜ ᱢᱟ, ᱚᱱᱟ ᱨᱮᱭᱟᱜ ᱢᱤᱫᱴᱮᱱ ᱯᱨᱚᱢᱟᱱ ᱠᱟᱱᱟ᱾ ᱟᱫᱚ ᱱᱚᱣᱟ ᱦᱚᱸ ᱱᱤᱛ ᱫᱚ ᱛᱷᱚᱲᱟ ᱠᱚᱢᱡᱳᱨᱚᱜ ᱛᱚ ᱢᱟ ᱱᱚᱣᱟ ᱠᱚ ᱤᱫᱤ ᱠᱟᱛᱮ ᱦᱚᱸ ᱫᱷᱮᱭᱟᱱ ᱮᱢ᱾ ᱟᱫᱚ ᱢᱟᱥᱮ ᱱᱤᱛ ᱟᱨ ᱡᱟᱦᱟᱸᱭ ᱠᱚ ᱡᱟᱦᱟᱱᱟᱜ ᱨᱚᱲ ᱥᱟᱱᱟ ᱯᱮᱭᱟ ᱵᱚᱱ ᱟᱸᱡᱚᱢ ᱯᱮ᱾